ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱠᱟᱥᱛᱟᱣ ᱢᱚᱱ ᱥᱟᱞᱟᱜ ᱛᱮᱧ ᱥᱮᱴᱮᱨ ᱟᱠᱟᱱ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱠᱟᱹᱭᱨᱤ ᱱᱟᱝ ᱞᱚᱥᱚᱫ ᱨᱮᱧ ᱴᱷᱟᱹᱞᱤᱣᱟᱠᱟᱱ, ᱟᱢᱟᱜ ᱢᱟᱭᱟᱢ ᱛᱮ ᱥᱟᱯᱷᱟ ᱥᱟᱱᱟᱭᱤᱫᱤᱧᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱡᱚᱛᱚ ᱠᱚ ᱡᱤᱥᱩ ᱢᱟᱨᱟᱝ᱾ ᱤᱧ ᱫᱚ ᱯᱟᱥᱴᱚᱨ ᱡᱚᱱ ᱢᱩᱨᱢᱩ᱾ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟᱹᱧ ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ᱾ ᱛᱤᱱᱟᱹᱜ ᱯᱮ ᱡᱚᱲᱟᱣ ᱟᱠᱟᱱ ᱱᱤᱛᱚᱜ ᱱᱮᱯᱟᱞ ᱠᱷᱚᱡ ᱥᱮ ᱵᱟᱝᱞᱟ ᱫᱤᱥᱚᱢ ᱠᱷᱚᱡ ᱥᱮ ᱵᱷᱟᱨᱚᱛ ᱫᱤᱥᱚᱢ ᱠᱷᱚᱡ, ᱫᱮᱞᱟ ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ ᱤᱥᱚᱨᱟᱜ ᱠᱟᱛᱷᱟ ᱠᱷᱚᱡ ᱵᱚᱱ ᱪᱮᱫᱟ ᱟᱨ ᱢᱟᱲᱟᱝ ᱨᱮᱵᱚᱱ ᱠᱚᱭ ᱡᱚᱝᱟ᱾ ᱡᱤᱣᱮᱫ ᱤᱥᱚᱨ ᱵᱟᱵᱟ, ᱛᱮᱦᱮᱧᱟᱜ ᱵᱟᱭᱵᱮᱞ ᱥᱴᱟᱰᱤ ᱨᱮ, ᱟᱢᱟᱜ ᱠᱟᱛᱷᱟ ᱠᱚ ᱪᱮᱫ ᱨᱮ, ᱚᱫᱽᱫᱷᱭᱚᱱ ᱨᱮ, ᱯᱨᱚᱵᱷᱩ, ᱟᱞᱮ ᱠᱚ ᱥᱟᱶᱛᱮ ᱛᱟᱦᱮᱱ ᱢᱮ᱾ ᱟᱢᱟᱜ ᱵᱷᱚᱨ ᱟᱱᱟᱜ ᱠᱟᱛᱷᱟ ᱡᱮᱢᱚᱱ ᱞᱮ ᱧᱟᱢ ᱫᱟᱲᱮᱭᱟᱜ, ᱵᱩᱡᱷᱟᱹᱣ ᱫᱟᱲᱮᱭᱟᱜ, ᱟᱢᱟᱜ ᱢᱚᱱᱮ ᱡᱚᱝ ᱠᱚ᱾ ᱟᱨ ᱯᱨᱚᱵᱷᱩ, ᱯᱟᱨᱚᱢᱮᱱ ᱫᱤᱱ ᱠᱚᱨᱮ ᱚᱠᱟ ᱞᱮᱠᱟᱛᱮ ᱟᱞᱮᱢ ᱜᱚᱲᱚ ᱟᱠᱟᱫ ᱞᱮᱭᱟ, ᱚᱱᱟ ᱧᱩᱛᱩᱢ ᱛᱮ ᱜᱩᱱᱢᱟᱱ ᱡᱚᱦᱟᱨ ᱥᱟᱨᱦᱟᱣ ᱞᱮ ᱮᱢᱟᱢ ᱠᱟᱱᱟ᱾ ᱯᱨᱚᱵᱷᱩ, ᱥᱟᱱᱛᱟᱞ ᱥᱚᱢᱟᱡᱽ ᱨᱮ ᱞᱟᱹᱜᱤᱫ ᱟᱢᱟᱜ ᱚᱠᱟᱴᱟᱜ ᱯᱚᱱᱛᱷᱟ ᱠᱚ ᱢᱮᱱᱟᱜᱼᱟ, ᱯᱨᱚᱵᱷᱩ, ᱚᱱᱟ ᱟᱢᱟᱜ ᱡᱤᱣᱮᱫ ᱠᱟᱛᱷᱟ ᱠᱚ ᱦᱚᱛᱮᱛᱮ ᱡᱮᱢᱚᱱ ᱞᱮ ᱪᱮᱫ ᱫᱟᱲᱮᱭᱟᱜ, ᱵᱟᱰᱟᱭ ᱫᱟᱲᱮᱭᱟᱜ, ᱜᱚᱲᱚ ᱟᱞᱮ ᱢᱮ᱾ ᱯᱨᱚᱵᱷᱩ, ᱟᱞᱮ ᱡᱚᱛᱚ ᱦᱚᱲ ᱟᱢᱟᱜ ᱛᱤᱨᱮᱞᱮ ᱡᱤᱢᱟᱹᱜ ᱠᱟᱱᱟ, ᱠᱚᱭᱮᱜ ᱠᱟᱹᱱᱟᱹᱧ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱛᱮᱦᱮᱧᱟᱜ ᱪᱮᱪᱮᱫ ᱞᱟᱹᱜᱤᱫ ᱚᱠᱟᱴᱟᱜ ᱠᱟᱛᱷᱟ ᱵᱚᱱ ᱪᱮᱫᱟ, ᱚᱱᱟ ᱫᱚ ᱵᱟᱪᱷᱟᱣ ᱟᱠᱟᱱᱟ ᱡᱚᱦᱚᱱ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ 14 ᱦᱟᱹᱴᱤᱧ ᱨᱮᱱᱟᱜ 1 ᱠᱟᱹᱞᱤ ᱠᱷᱚᱱ 6 ᱠᱟᱹᱞᱤ ᱦᱟᱹᱵᱤᱡ᱾ John chapter 14, 1 to 6. ᱡᱚᱦᱚᱱ ᱚᱞ ᱟᱠᱟᱫ ᱵᱷᱟᱜᱮ ᱥᱚᱢᱵᱟᱫ, 14 ᱦᱟᱹᱴᱤᱧ, ᱯᱟᱹᱦᱤᱞ ᱠᱟᱹᱞᱤ ᱠᱷᱚᱡ 6 ᱠᱟᱹᱞᱤ ᱦᱟᱹᱵᱤᱡ᱾ ᱱᱚᱰᱮ ᱚᱞ ᱠᱟᱱᱟ, ᱟᱯᱮᱭᱟᱜ ᱢᱚᱱ ᱫᱚ ᱟᱞᱚ ᱠᱷᱟᱫᱽᱵᱟᱫᱟᱣ ᱛᱟᱯᱮ ᱢᱟ᱾ ᱤᱥᱥᱚᱨ ᱨᱮ ᱯᱟᱹᱛᱭᱟᱹᱜ ᱯᱮ ᱟᱨ ᱤᱧ ᱨᱮᱦᱚᱸ ᱯᱟᱹᱛᱭᱟᱹᱣ ᱟᱠᱟᱭ ᱛᱟᱦᱮᱱ ᱯᱮ᱾ ᱤᱧ ᱨᱮᱱ ᱵᱟᱵᱟᱣᱟᱜ ᱚᱲᱟᱜ ᱨᱮ ᱟᱹᱰᱤ ᱩᱛᱟᱹᱨ ᱛᱟᱦᱮᱱ ᱡᱟᱭᱜᱟ ᱢᱮᱱᱟᱜᱼᱟ᱾ ᱚᱱᱟ ᱵᱟᱝ ᱛᱟᱦᱮᱸ ᱞᱮᱱ ᱠᱷᱟᱱᱤᱧ ᱞᱟᱹᱭ ᱠᱮᱯᱮᱭᱟ᱾ ᱟᱯᱮ ᱞᱟᱹᱜᱤᱫ ᱡᱟᱭᱜᱟ ᱛᱮᱭᱟᱨᱤᱧ ᱪᱟᱞᱟᱜ ᱠᱟᱱᱟ ᱟᱨ ᱥᱮᱱ ᱠᱟᱛᱮ ᱟᱯᱮ ᱞᱟᱹᱜᱤᱫ ᱡᱟᱭᱜᱟᱧ ᱵᱮᱱᱟᱣ ᱞᱮ ᱠᱷᱟᱱ ᱟᱨᱦᱚᱸ ᱨᱩᱣᱟᱹᱲ ᱦᱤᱡᱩᱜᱼᱟ ᱟᱨ ᱤᱧ ᱴᱷᱮᱱᱤᱧ ᱟᱛᱟᱝ ᱤᱫᱤ ᱯᱮᱭᱟ᱾ ᱡᱮᱢᱚᱱ ᱤᱧ ᱚᱠᱟᱨᱤᱧ ᱛᱟᱦᱮᱱ, ᱟᱯᱮ ᱦᱚᱸ ᱚᱸᱰᱮ ᱯᱮ ᱛᱟᱦᱮᱱ᱾ ᱟᱨ ᱤᱧ ᱚᱠᱟᱛᱮᱧ ᱪᱟᱞᱟᱜ ᱠᱟᱱ, ᱚᱱᱟ ᱨᱮᱭᱟᱜ ᱦᱚᱨ ᱢᱟᱯᱮ ᱵᱟᱰᱟᱭ ᱜᱮ᱾ ᱛᱷᱚᱢᱟ ᱫᱚ ᱡᱤᱥᱩᱭ ᱢᱮᱛᱟᱫᱮᱭᱟ, ᱮ ᱯᱨᱚᱵᱷᱩ ᱤᱥᱥᱚᱨ, ᱵᱟᱞᱮ ᱵᱟᱰᱟᱭᱟ ᱚᱠᱟᱛᱮᱢ ᱪᱟᱞᱟᱜ ᱠᱟᱱᱟ, ᱮᱱᱛᱮ ᱪᱤᱠᱟᱛᱮ ᱦᱚᱨ ᱫᱚᱞᱮ ᱵᱟᱰᱟᱭᱟ? ᱡᱤᱥᱩ ᱫᱚ ᱛᱷᱚᱢᱟᱭ ᱢᱮᱛᱟᱫᱮᱭᱟ, ᱤᱧ ᱜᱮ ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ ᱫᱚ᱾ ᱤᱧ ᱦᱚᱛᱮᱛᱮ ᱵᱟᱝᱠᱷᱟᱱ ᱚᱠᱚᱭ ᱦᱚᱸ ᱵᱟᱵᱟ ᱴᱷᱮᱱ ᱫᱚ ᱚᱦᱚ ᱠᱚ ᱪᱟᱞᱟᱣ ᱫᱟᱲᱮ ᱞᱮᱱᱟ᱾ ᱢᱚᱱᱮ ᱨᱮᱭᱟᱜ ᱠᱷᱟᱫᱽ ᱵᱟᱫᱟᱣ᱾ ᱟᱯᱮᱭᱟᱜ ᱢᱚᱱ ᱫᱚ ᱟᱞᱚ ᱠᱷᱟᱫᱽ ᱵᱟᱫᱟᱜ ᱛᱟᱯᱮ ᱢᱟ᱾ ᱟᱵᱚ ᱥᱟᱱᱟᱢ ᱦᱚᱲ ᱜᱮ ᱱᱚᱣᱟ ᱫᱷᱟᱹᱨᱛᱤ ᱨᱮ, ᱱᱚᱣᱟ ᱥᱚᱢᱟᱡᱽ ᱨᱮ ᱡᱟᱹᱨᱩᱲ ᱡᱟᱦᱟᱸ ᱛᱤᱥ ᱦᱚᱲ ᱠᱚ ᱴᱷᱮᱱ, ᱢᱟᱱᱣᱟ ᱠᱚ ᱴᱷᱮᱱ, ᱥᱚᱢᱟᱡᱽ ᱠᱚ ᱴᱷᱮᱱ ᱦᱚᱲ ᱵᱟᱠᱚ ᱟᱛᱟᱝ ᱠᱟᱜ ᱵᱚᱱᱟ, ᱵᱟᱵᱚ welcome ᱠᱟᱜ ᱵᱚᱱᱟ, ᱯᱟᱥᱮ ᱵᱟᱠᱚ ᱟᱸᱜᱚᱪ ᱠᱟᱜ ᱵᱚᱱᱟ, ᱚᱱᱠᱟᱱᱟᱜ ᱫᱚᱥᱟ ᱨᱮ ᱡᱟᱹᱨᱩᱲ ᱵᱚᱱ ᱯᱟᱲᱟᱣ ᱠᱟᱱᱟ᱾ ᱟᱹᱰᱤ ᱩᱛᱟᱹᱨ ᱥᱚᱢᱚᱭ ᱯᱟᱥᱮ ᱦᱟᱨᱟᱣ ᱦᱚᱪᱚ ᱠᱟᱱᱟ ᱵᱚᱱ, ᱟᱹᱰᱤ ᱩᱛᱟᱹᱨ ᱥᱚᱢᱚᱭ ᱯᱟᱥᱮ ᱟᱵᱚ ᱵᱚᱱ ᱥᱟᱢᱱᱟᱣ ᱠᱟᱫᱟ ᱡᱮ ᱡᱟᱦᱟᱱᱟᱜ ᱮᱢ ᱪᱤᱠᱟᱭᱮᱫ ᱠᱟᱱ ᱛᱟᱦᱮᱱᱟ ᱟᱨ ᱚᱱᱟ ᱫᱚ ᱵᱟᱝ ᱦᱩᱭ ᱞᱮᱱᱟ᱾ ᱱᱚᱣᱟ ᱠᱚ ᱡᱤᱱᱤᱥ ᱦᱚᱲ ᱴᱷᱮᱱ ᱵᱟᱢ ᱮᱠᱥᱮᱯᱴ ᱜᱚᱫᱚᱜ ᱟᱢ, ᱦᱟᱨᱟᱣ ᱦᱚᱪᱚᱜ ᱟᱢ, ᱯᱷᱮᱞᱚᱜ ᱟᱢ, ᱡᱟᱦᱟᱱᱟᱜ ᱡᱤᱱᱤᱥ ᱵᱟᱝ ᱯᱩᱨᱟᱹᱜ ᱛᱟᱢᱟ᱾ ᱱᱚᱣᱟ ᱠᱚ ᱡᱤᱱᱤᱥ ᱱᱚᱝᱠᱟᱱᱟᱜ ᱦᱩᱫᱤᱥ ᱟᱫᱚᱢ ᱡᱚᱠᱷᱮᱡ ᱟᱵᱚᱣᱟᱜ ᱢᱚᱱᱮ ᱚᱱᱛᱚᱨ ᱨᱮ ᱨᱟᱠᱟᱵ ᱦᱚᱪᱚᱭᱮᱫᱟ, ᱚᱠᱟᱴᱟᱜ ᱛᱮᱫᱚ ᱟᱹᱰᱤ ᱩᱛᱟᱹᱨ ᱦᱚᱲ ᱫᱚ ᱱᱟᱥᱚᱜ ᱥᱮᱫ ᱠᱚ ᱪᱟᱞᱟᱜ ᱠᱟᱱᱟ᱾ ᱟᱹᱰᱤ ᱩᱛᱟᱹᱨ ᱦᱚᱲ ᱫᱚ ᱱᱚᱥᱴᱚᱜ ᱞᱟᱹᱜᱤᱫ ᱛᱮ ᱟᱠᱚᱣᱟᱜ ᱡᱤᱭᱚᱱ ᱠᱚ ᱥᱩᱥᱟᱭᱤᱰ ᱞᱟᱹᱜᱤᱫ ᱦᱚᱸᱠᱚ ᱮᱢᱚᱜ ᱠᱟᱱᱟ᱾ ᱡᱟᱦᱟᱸ ᱛᱤᱨᱮ ᱱᱚᱝᱠᱟᱱᱟᱜ ᱯᱚᱨᱤᱥᱛᱷᱤᱛᱤ, ᱱᱚᱝᱠᱟᱱᱟᱜ ᱢᱚᱠᱟ ᱦᱩᱭ ᱞᱮᱱ ᱠᱷᱟᱡ, ᱛᱚᱵᱮ ᱫᱚ ᱟᱵᱚ ᱫᱚ ᱟᱹᱰᱤ ᱥᱚᱱᱛᱚᱨ ᱟᱠᱟᱭ ᱛᱟᱦᱮᱱ ᱡᱟᱹᱨᱩᱲ ᱠᱟᱱ ᱛᱟᱵᱚᱱᱟ᱾ ᱡᱟᱦᱟᱸᱭ ᱢᱤᱫ ᱦᱚᱲ ᱱᱚᱝᱠᱟᱭ ᱢᱮᱱ ᱟᱠᱟᱫᱟ ᱡᱮ ᱚᱠᱟᱴᱟᱜ ᱜᱷᱟᱣ ᱵᱟᱦᱨᱮ ᱨᱮ ᱧᱮᱞ ᱧᱟᱢᱚᱜᱼᱟ, ᱦᱚᱲᱢᱚ ᱨᱮ ᱡᱟᱦᱟᱸ ᱥᱮᱫ ᱨᱮ ᱢᱟᱱ ᱞᱤᱭᱟ ᱜᱷᱟᱣ ᱠᱟᱱᱟ, ᱚᱱᱟ ᱜᱷᱟᱣ ᱫᱚ ᱩᱱᱟᱹᱜ ᱡᱟᱹᱥᱛᱤ, ᱩᱱᱟᱹᱜ ᱵᱟᱹᱲᱛᱤ ᱫᱚ ᱵᱟᱝ ᱦᱟᱹᱥᱩᱣᱟ, ᱚᱠᱟᱴᱟᱜ ᱜᱷᱟᱣ ᱫᱚ ᱵᱷᱤᱛᱨᱤ ᱨᱮ ᱛᱟᱦᱮᱱ, ᱢᱚᱱᱮ ᱨᱮ, ᱚᱱᱛᱚᱨ ᱨᱮ, ᱵᱷᱟᱣᱱᱟ ᱨᱮ, ᱤᱢᱳᱥᱚᱱ ᱨᱮ ᱚᱠᱟᱴᱟᱜ ᱜᱷᱟᱣ ᱛᱟᱦᱮᱱᱟ, ᱚᱱᱟ ᱫᱚ ᱟᱨ ᱵᱟᱹᱲᱛᱤ, ᱚᱠᱟᱴᱟᱜ ᱩᱠᱩ ᱜᱮ ᱛᱟᱦᱮᱱᱟ, ᱚᱠᱟᱴᱟᱜ ᱫᱚ ᱚᱠᱚᱭ ᱦᱚᱸ ᱵᱟᱠᱚ ᱧᱮᱞ ᱫᱟᱲᱮᱭᱟᱜᱼᱟ, ᱚᱱᱟ ᱜᱷᱟᱣ ᱫᱚ ᱟᱹᱰᱤ ᱵᱟᱹᱲᱛᱤ ᱦᱟᱹᱥᱩᱭ ᱮᱢᱟᱵᱚᱱ ᱠᱟᱱᱟ᱾ ᱩᱠᱩ ᱨᱮ ᱢᱮᱱᱟᱜ ᱛᱮ ᱚᱱᱟ ᱫᱚ ᱟᱹᱰᱤ ᱠᱷᱟᱛᱨᱟ ᱜᱮᱭᱟ᱾ ᱚᱱᱟ ᱨᱮᱭᱟᱜ ᱱᱚᱣᱟ ᱡᱤᱱᱤᱥ ᱵᱩᱡᱷᱟᱹᱣ ᱦᱩᱭᱩᱜ ᱛᱟᱵᱚᱱᱟ᱾ ᱟᱵᱚ ᱥᱟᱱᱟᱢ ᱦᱚᱲ ᱜᱮ ᱟᱵᱚᱣᱟᱜ ᱡᱤᱭᱚᱱ ᱨᱮ ᱟᱭᱢᱟ ᱫᱷᱚᱢ ᱯᱟᱥᱮᱡ ᱡᱷᱟᱴᱠᱟ ᱵᱚᱱ ᱧᱟᱢ ᱟᱠᱟᱫᱟ᱾ ᱟᱹᱰᱤ ᱩᱛᱟᱹᱨ ᱥᱚᱢᱚᱭ ᱡᱟᱨᱱᱤ ᱨᱮ, ᱭᱟᱛᱨᱟ ᱨᱮ, ᱡᱟᱦᱟᱸ ᱥᱮᱫ ᱟᱹᱰᱤ ᱞᱟᱢᱵᱟ ᱭᱟᱛᱨᱟ ᱨᱮ ᱢᱮᱱᱟᱜ ᱵᱚᱱ, ᱯᱟᱥᱮᱡ ᱩᱱ ᱚᱠᱛᱮ ᱨᱮ ᱚᱱᱟ ᱥᱚᱝᱜᱷᱚᱨᱥ ᱢᱤᱫᱴᱮᱡ ᱞᱟᱹᱲᱦᱟᱹᱭ ᱞᱮᱠᱟ ᱟᱴᱠᱟᱨ ᱧᱟᱢ ᱦᱩᱭ ᱠᱟᱱᱟ᱾ ᱟᱹᱰᱤ ᱩᱛᱟᱹᱨ ᱥᱚᱢᱚᱭ ᱱᱚᱣᱟ ᱡᱤᱵᱚᱱ ᱨᱮᱱᱟᱜ ᱰᱟᱦᱟᱨ ᱨᱮ ᱪᱟᱞᱟᱣ ᱚᱠᱛᱮ ᱨᱮ ᱟᱭᱢᱟ ᱨᱚᱠᱚᱢ ᱛᱮ ᱫᱩᱞᱟᱹᱲᱤᱭᱟᱹ ᱠᱚ ᱯᱟᱥᱮᱡ ᱠᱚ ᱵᱤᱸᱰᱟᱣᱱᱟ, ᱚᱱᱟ ᱨᱮᱭᱟᱜ ᱢᱤᱫᱴᱮᱡ ᱟᱹᱰᱤ ᱢᱟᱨᱟᱝ ᱚᱠᱟ ᱠᱚ ᱨᱟᱹᱥᱠᱟᱹ ᱛᱟᱦᱮᱸ ᱠᱟᱱᱟ, ᱚᱱᱟ ᱯᱟᱥᱮᱡ ᱵᱚᱱ ᱧᱮᱞ ᱠᱮᱫᱟ ᱡᱮ ᱟᱹᱛᱠᱤᱨ ᱦᱚᱪᱚᱭᱮᱱᱟ᱾ ᱟᱨ ᱱᱚᱣᱟ ᱠᱚ ᱠᱟᱨᱚᱱ ᱛᱮ ᱟᱫᱚᱢ ᱡᱚᱠᱷᱮᱡ ᱯᱟᱥᱮᱡ ᱟᱵᱚ ᱫᱚ ᱯᱟᱥᱮᱡ ᱵᱤᱥᱣᱟᱹᱥ ᱨᱮ, ᱯᱟᱹᱛᱭᱟᱹᱣ ᱨᱮ ᱯᱟᱥᱮᱡ ᱵᱚᱱ ᱠᱚᱢᱡᱳᱨ ᱦᱚᱪᱚ ᱠᱟᱱᱟ᱾ ᱡᱩᱫᱤ ᱞᱟᱦᱟ ᱥᱮᱫ ᱞᱟᱦᱟᱱᱛᱤ ᱞᱟᱹᱜᱤᱫ ᱛᱮ ᱡᱟᱦᱟᱱᱟᱜ ᱵᱚᱱ ᱠᱩᱨᱩᱢᱩᱴᱩᱭᱮᱫ ᱠᱟᱱ ᱟᱨ ᱚᱸᱰᱮ ᱡᱟᱦᱟᱸ ᱨᱚᱠᱚᱢ ᱛᱮ ᱡᱩᱫᱤ ᱥᱚᱯᱷᱚᱞᱛᱟ ᱵᱟᱝ ᱧᱟᱢᱚᱜ ᱠᱟᱱ ᱠᱷᱟᱡ, ᱢᱮᱛᱟᱜ ᱢᱮ ᱚᱱᱟ ᱠᱚ ᱵᱟᱝ ᱯᱩᱨᱟᱹᱜ ᱠᱟᱱ ᱠᱷᱟᱡ ᱥᱚᱢᱚᱭ ᱨᱮ, ᱟᱭᱢᱟ ᱫᱷᱟᱣ ᱟᱵᱚᱣᱟᱜ ᱡᱤᱭᱚᱱ ᱨᱮᱫᱚ ᱱᱚᱝᱠᱟ ᱵᱩᱡᱷᱟᱹᱜᱼᱟ ᱡᱮ ᱪᱮᱫ ᱦᱩᱭᱩᱜ ᱠᱟᱱᱟ, ᱪᱮ ᱤᱧᱟᱹᱜ ᱡᱤᱵᱚᱱ ᱫᱚ ᱯᱟᱥᱮ ᱱᱚᱣᱟ ᱫᱷᱟᱹᱨᱛᱤ ᱨᱮᱭᱟᱜ ᱡᱤᱵᱚᱱ ᱫᱚ ᱪᱟᱵᱟᱭᱮᱱᱟ, ᱱᱤᱛᱚᱜ ᱫᱚ ᱪᱮᱫ ᱦᱚᱸ ᱟᱸᱥ ᱵᱟᱝ ᱫᱚᱦᱚ ᱡᱟᱹᱨᱩᱲ ᱠᱟᱱ ᱛᱤᱧᱟᱹ᱾ ᱚᱱᱠᱟᱱᱟᱜ ᱫᱷᱟᱨᱟ, ᱚᱱᱠᱟ ᱫᱷᱟᱨᱟ ᱦᱩᱫᱤᱥ ᱠᱚ ᱨᱟᱠᱟᱵᱚᱜᱼᱟ ᱢᱚᱱᱮ ᱚᱱᱛᱚᱨ ᱨᱮ᱾ ᱢᱮᱱᱠᱷᱟᱱ ᱵᱟᱭᱵᱮᱞ ᱨᱮ ᱟᱹᱰᱤ ᱩᱛᱟᱹᱨ ᱦᱚᱲᱟᱜ ᱱᱚᱝᱠᱟᱱᱟᱜ ᱩᱫᱟᱦᱚᱨᱚᱱ ᱠᱚ ᱢᱮᱱᱟᱜᱼᱟ, ᱱᱚᱝᱠᱟᱱᱟᱜ ᱱᱚᱢᱩᱱᱟ ᱠᱚᱵᱚᱱ ᱧᱮᱞ ᱫᱟᱲᱮᱭᱟᱜᱼᱟ, ᱚᱠᱚᱭ ᱫᱚ ᱟᱹᱰᱤ ᱥᱚᱱᱛᱚᱨ ᱛᱮ, ᱟᱹᱰᱤ ᱢᱚᱡᱽ ᱛᱮ ᱡᱤᱭᱚᱱᱮ ᱠᱷᱮᱢᱟᱣᱮᱫ ᱠᱟᱱ ᱛᱟᱦᱮᱱᱟ, ᱢᱮᱱᱠᱷᱟᱱ ᱮᱱ ᱨᱮᱦᱚᱸ ᱢᱩᱥᱠᱤᱞᱟᱜ ᱠᱚ ᱧᱮᱞ ᱧᱟᱢ ᱠᱮᱫᱟ᱾ ᱢᱮᱛᱟᱜ ᱢᱮ, ᱵᱚᱛᱚᱨ ᱩᱱᱤᱭᱟᱜ ᱢᱚᱱᱮ ᱨᱮ ᱯᱮᱨᱮᱡ ᱮᱱᱟ᱾ ᱢᱮᱛᱟᱜ ᱢᱮ, ᱩᱱᱤ ᱫᱚ ᱟᱭᱢᱟ ᱨᱚᱠᱚᱢ ᱛᱮ ᱥᱚᱝᱜᱷᱚᱨᱥ, ᱞᱟᱹᱲᱦᱟᱹᱭ ᱨᱮ ᱛᱟᱦᱮᱸ ᱠᱟᱱᱟ᱾ ᱢᱤᱫᱴᱮᱡ ᱩᱫᱟᱦᱚᱨᱚᱱ ᱵᱚᱱ ᱵᱩᱡᱷᱟᱹᱣ ᱫᱟᱲᱮᱭᱟᱜᱼᱟ ᱯᱟᱥᱮᱡ, ᱡᱚᱵ, ᱦᱤᱱᱫᱤ ᱫᱚᱠᱚ ᱢᱮᱛᱟᱜᱼᱟ ᱟᱭᱩᱵ᱾ ᱡᱚᱵᱟᱜ ᱡᱤᱭᱚᱱ ᱵᱚᱱ ᱧᱮᱞ ᱞᱮᱠᱷᱟᱱ, ᱩᱱᱤ ᱫᱚ ᱢᱤᱫᱴᱮᱡ ᱩᱡᱽ ᱧᱩᱛᱩᱢᱟᱱ ᱫᱤᱥᱚᱢ ᱠᱷᱚᱡ ᱩᱱᱤ ᱫᱚ ᱛᱤᱸᱜᱩᱭᱮᱱᱟ᱾ ᱟᱨ ᱩᱱᱤ ᱫᱚ ᱫᱷᱚᱨᱚᱢᱟᱱ ᱦᱚᱲ ᱛᱟᱦᱮᱸ ᱠᱟᱱᱟ, ᱵᱮᱫᱩᱥᱤ ᱦᱚᱲ ᱛᱟᱦᱮᱸ ᱠᱟᱱᱟ᱾ ᱟᱨ ᱤᱥᱥᱚᱨ ᱥᱟᱢᱟᱝ ᱨᱮ ᱥᱟᱹᱨᱤᱭᱟᱜ ᱡᱤᱭᱚᱱᱮ ᱠᱷᱮᱢᱟᱣ ᱞᱮᱫᱟ᱾ ᱫᱤᱱᱟᱹᱢ ᱦᱤᱞᱳᱜ ᱤᱥᱥᱚᱨ ᱵᱚᱛᱚᱨᱟᱭ ᱛᱩᱞᱩᱡ ᱤᱥᱥᱚᱨ ᱥᱟᱢᱟᱝ ᱨᱮ ᱩᱱᱤ ᱫᱚ ᱟᱭᱟᱜ ᱚᱬᱦᱮ ᱥᱟᱨᱦᱟᱣ, ᱟᱭᱟᱜ ᱫᱟᱲᱮ ᱠᱚ ᱥᱟᱢᱟᱝ ᱟᱭ ᱠᱟᱱ ᱛᱟᱦᱮᱱᱟ᱾ ᱢᱮᱛᱟᱜ ᱢᱮ, ᱩᱱᱤ ᱫᱚ ᱫᱤᱱᱟᱹᱢ ᱦᱤᱞᱳᱜ ᱜᱮ ᱠᱩᱨᱩᱢᱩᱴᱩᱭᱮᱫ ᱠᱟᱱ ᱛᱟᱦᱮᱱᱟ ᱡᱮ ᱵᱟᱹᱲᱤᱡᱟᱜ ᱠᱷᱚᱡ ᱡᱮᱢᱚᱱ ᱯᱷᱟᱨᱟᱠ ᱨᱮᱜᱮ ᱛᱟᱦᱮᱱ᱾ ᱟᱨ ᱟᱭᱟᱜ ᱜᱷᱟᱨᱚᱸᱡᱽ ᱨᱮᱱ ᱥᱟᱱᱟᱢ ᱜᱤᱫᱽᱨᱟᱹ ᱠᱚ ᱞᱟᱹᱜᱤᱫ ᱦᱚᱸ ᱩᱱᱤᱭᱟᱜ ᱦᱩᱫᱤᱥ ᱵᱩᱫᱤᱥ ᱠᱚᱫᱚ ᱱᱤᱭᱟᱹ ᱜᱮ ᱛᱟᱦᱮᱸ ᱠᱟᱱᱟ᱾ ᱢᱤᱫᱴᱮᱡ ᱟᱹᱰᱤ ᱢᱚᱡᱽ ᱜᱷᱟᱨᱚᱸᱡᱽ ᱛᱟᱦᱮᱸ ᱠᱟᱱ ᱛᱟᱭᱟ᱾ ᱢᱤᱫ ᱞᱮᱠᱟᱛᱮ ᱵᱚᱱ ᱢᱮᱱ ᱫᱟᱲᱮ ᱠᱮᱭᱟ, ᱩᱱ ᱚᱠᱛᱮ ᱨᱮᱱ ᱯᱩᱨᱩᱵ ᱫᱤᱥᱚᱢ ᱨᱮᱱ ᱢᱟᱱᱣᱟ ᱠᱚ ᱛᱟᱞᱟᱨᱮ ᱱᱩᱭ ᱦᱚᱲ ᱫᱚ ᱥᱟᱱᱟᱢ ᱠᱷᱚᱡ ᱢᱟᱨᱟᱝ, ᱥᱟᱱᱟᱢ ᱠᱷᱚᱡ ᱥᱚᱨᱚᱥ ᱦᱚᱲ ᱛᱟᱦᱮᱸ ᱠᱟᱱᱟ᱾ ᱟᱨ ᱦᱚᱲ ᱠᱚ ᱜᱟᱞᱢᱟᱨᱟᱜᱼᱟ, ᱩᱱ ᱚᱠᱛᱮ ᱨᱮᱱ ᱦᱚᱲ ᱠᱚ ᱜᱟᱞᱢᱟᱨᱟᱜᱼᱟ ᱡᱮ ᱪᱮᱫ ᱞᱮᱠᱟ ᱡᱚᱵᱟᱜ ᱡᱤᱭᱚᱱ ᱫᱚ ᱛᱤᱱᱟᱹᱜ ᱢᱚᱡᱽ, ᱦᱟᱝ? ᱢᱮᱱᱠᱷᱟᱱ ᱪᱮᱫ ᱦᱩᱭ ᱞᱮᱱᱟ? ᱢᱤᱫ ᱜᱷᱩᱲᱤ ᱨᱮ ᱩᱱᱤᱭᱟᱜ ᱥᱟᱱᱟᱢᱟᱜ ᱟᱫ ᱮᱱᱟ, ᱩᱱᱤᱭᱟᱜ ᱥᱟᱱᱟᱢᱟᱜ ᱡᱤᱱᱤᱥ ᱡᱮᱨᱮᱫ ᱪᱟᱵᱟᱭᱮᱱᱟ᱾ ᱡᱚᱛᱚ ᱜᱤᱫᱽᱨᱟᱹ ᱠᱚᱠᱚ ᱵᱤᱸᱰᱟᱣ ᱪᱟᱵᱟᱭᱮᱱᱟ᱾ ᱩᱱᱤ ᱫᱚ ᱟᱭᱟᱜ ᱥᱟᱱᱟᱢ ᱜᱷᱟᱨᱚᱸᱡᱽ ᱮ ᱧᱮᱞ ᱠᱮᱫᱟᱭ ᱡᱮ ᱢᱤᱫ ᱜᱷᱟᱹᱲᱤ ᱛᱮ ᱥᱟᱱᱟᱢ ᱪᱟᱵᱟ ᱩᱛᱟᱹᱨ ᱮᱱᱟ᱾ ᱟᱹᱰᱤ ᱡᱟᱹᱥᱛᱤ ᱩᱱᱤ ᱫᱚ ᱵᱷᱟᱵᱽᱱᱟᱭᱮᱱᱟ, ᱫᱩᱠ ᱮ ᱟᱹᱭᱠᱟᱹᱣ ᱠᱮᱫᱟᱭ᱾ ᱩᱱᱤ ᱨᱮᱱ ᱚᱲᱟᱜ ᱦᱚᱲ ᱦᱚᱸ ᱟᱹᱰᱤ ᱫᱩᱠ ᱨᱮ ᱛᱟᱦᱮᱸ ᱠᱟᱱᱟ᱾ ᱩᱱᱤ ᱨᱮᱱ ᱜᱟᱛᱮ ᱠᱚᱦᱚᱸ ᱠᱚ ᱟᱹᱰᱤ ᱫᱩᱠ ᱠᱚ ᱵᱩᱡᱷᱟᱹᱣ ᱠᱮᱫᱟ᱾ ᱢᱤᱫ ᱞᱮᱠᱟᱛᱮ ᱵᱚᱱ ᱢᱮᱱ ᱠᱮᱭᱟ, ᱩᱱᱤ ᱫᱚ ᱧᱩᱨᱦᱟᱹᱭᱮᱱᱟ, ᱢᱮᱱᱠᱷᱟᱱ ᱩᱱᱤ ᱫᱚ ᱯᱩᱨᱟᱹ ᱞᱮᱠᱟ ᱛᱮᱫᱚ ᱵᱟᱭ ᱱᱚᱥᱴᱚ ᱞᱮᱱᱟ᱾ ᱤᱥᱚᱨᱟᱜ ᱠᱟᱛᱷᱟ ᱨᱮ ᱯᱟᱲᱦᱟᱣ ᱞᱮᱠᱷᱟᱡ ᱵᱚᱱ ᱵᱩᱡᱷᱟᱹᱣ ᱧᱟᱢᱟ, ᱩᱱᱤ ᱫᱚ ᱯᱩᱨᱟᱹ ᱞᱮᱠᱟ ᱛᱮᱫᱚ ᱵᱟᱭ ᱱᱚᱥᱴᱚ ᱞᱮᱱᱟ᱾ ᱩᱱᱤ ᱫᱚ ᱟᱭᱟᱜ ᱚᱠᱟᱴᱟᱜ ᱤᱥᱚᱨ ᱥᱟᱶᱛᱮ ᱛᱟᱲᱟᱢ, ᱤᱥᱚᱨ ᱥᱮᱫ ᱠᱷᱚᱡ ᱚᱠᱟᱴᱟᱜ ᱡᱤᱭᱚᱱᱮ ᱧᱟᱢ ᱞᱮᱫ, ᱢᱤᱫᱴᱮᱡ ᱡᱤᱣᱤ ᱛᱮᱭᱟᱜ ᱡᱤᱭᱚᱱ ᱫᱚ ᱛᱟᱦᱮᱸ ᱠᱟᱱ ᱛᱟᱭ ᱜᱮᱭᱟ, ᱟᱨ ᱚᱱᱟ ᱨᱮᱭᱟᱜ ᱚᱠᱟᱴᱟᱜ ᱨᱟᱹᱥᱠᱟᱹ ᱛᱟᱦᱮᱸ ᱠᱟᱱ ᱛᱟᱭᱟ, ᱚᱱᱟ ᱨᱟᱹᱥᱠᱟᱹ ᱫᱚ ᱵᱟᱝ ᱪᱟᱵᱟ ᱞᱮᱱ ᱛᱟᱭᱟ᱾ ᱩᱱᱤᱭᱟᱜ ᱥᱟᱱᱟᱢᱟᱜ ᱪᱟᱵᱟᱭᱮᱱᱟ, ᱢᱮᱱᱠᱷᱟᱱ ᱩᱱᱤᱭᱟᱜ ᱤᱥᱥᱚᱨ ᱛᱩᱞᱩᱡ ᱚᱠᱟᱴᱟᱜ ᱨᱟᱹᱥᱠᱟᱹ ᱛᱟᱦᱮᱸ ᱠᱟᱱ ᱛᱟᱭ, ᱮᱱᱠᱟᱨᱮᱡᱽᱢᱮᱱᱴ ᱛᱟᱦᱮᱸ ᱠᱟᱱ ᱛᱟᱭ, ᱤᱥᱥᱚᱨᱟᱜ ᱯᱨᱳᱛᱥᱟᱦᱚᱱ ᱛᱟᱦᱮᱸ ᱠᱟᱱ ᱛᱟᱭ, ᱚᱱᱟ ᱫᱚ ᱵᱟᱝᱜᱮ ᱟᱫ ᱞᱮᱱ ᱛᱟᱭᱟ᱾ ᱢᱤᱫ ᱨᱚᱠᱚᱢ ᱛᱮ ᱚᱸᱰᱮ ᱡᱚᱵᱟᱜ ᱯᱩᱛᱷᱤ ᱨᱮᱵᱚᱱ ᱯᱟᱲᱦᱟᱣ ᱞᱮᱠᱷᱟᱡ, ᱡᱚᱵ ᱨᱮᱱ ᱚᱲᱟᱜ ᱦᱚᱲ ᱦᱚᱸ ᱢᱤᱫᱴᱮᱡ ᱱᱮᱜᱮᱴᱤᱵᱷᱤᱴᱤ, ᱢᱤᱫᱴᱮᱡ ᱨᱟᱸᱜᱟᱣ ᱦᱩᱫᱤᱥ ᱨᱟᱠᱟᱵ ᱞᱮᱱ ᱛᱟᱭᱟ᱾ ᱟᱨ ᱢᱮᱱᱠᱷᱟᱱ ᱮᱱ ᱨᱮᱦᱚᱸ ᱡᱚᱵ ᱪᱮᱫ ᱢᱮᱱᱫᱟᱭ, ᱩᱱᱤ ᱵᱟᱵᱚᱛ ᱨᱮᱵᱚᱱ ᱯᱟᱲᱦᱟᱣ ᱞᱮᱠᱷᱟᱡ, ᱤᱥᱥᱚᱨ ᱵᱟᱵᱚᱛ ᱨᱮ ᱚᱠᱟᱴᱟᱜ ᱠᱟᱛᱷᱟᱭ ᱨᱚᱲ ᱠᱮᱫ, ᱟᱹᱰᱤ ᱫᱟᱢᱟᱱᱟᱜ ᱠᱟᱛᱷᱟ ᱨᱚᱲ ᱠᱮᱫᱟᱭ᱾ ᱪᱮᱫ ᱢᱮᱱᱮᱫ ᱠᱟᱱᱟᱭ? ᱡᱚᱵᱟᱜ ᱯᱩᱛᱷᱤ ᱨᱮᱭᱟᱜ 13 ᱦᱟᱹᱴᱤᱧ ᱨᱮᱱᱟᱜ 15 ᱠᱟᱹᱞᱤ ᱨᱮᱵᱚᱱ ᱯᱟᱲᱦᱟᱣ ᱞᱮᱠᱷᱟᱡ, ᱪᱮᱫ ᱢᱮᱱᱫᱟ ᱵᱚᱱ ᱵᱩᱡᱷᱟᱹᱣ ᱜᱮᱭᱟ᱾ ᱱᱚᱰᱮ ᱱᱚᱝᱠᱟ ᱚᱞ ᱠᱟᱫᱟᱭ, ᱱᱚᱝᱠᱟᱭ ᱢᱮᱱ ᱞᱮᱫᱟᱭ, "ᱧᱮᱞ ᱯᱮ, ᱩᱱᱤ ᱫᱚᱭ ᱜᱚᱡ ᱜᱤᱰᱤ ᱠᱟᱹᱧ ᱨᱮᱦᱚᱸ, ᱮᱱᱦᱚᱸ ᱩᱱᱤ ᱪᱮᱛᱟᱱ ᱨᱮ ᱟᱸᱥ ᱤᱧ ᱫᱚᱦᱚᱭᱟ᱾" ᱪᱮᱫ ᱢᱮᱱᱫᱟᱭ? ᱩᱱᱤ ᱡᱩᱫᱤ ᱤᱧᱮ ᱜᱚᱡ ᱠᱟᱹᱧ ᱨᱮᱦᱚᱸ, ᱮᱱ ᱨᱮᱦᱚᱸ ᱩᱱᱤ ᱨᱮᱜᱮ ᱟᱸᱥ ᱤᱧ ᱫᱚᱦᱚᱭᱟ᱾ ᱟᱨ ᱠᱷᱟᱹᱴᱤ ᱜᱮ ᱩᱱᱤ ᱥᱟᱢᱟᱝ ᱨᱮ ᱪᱚᱞᱚᱱᱤᱧ ᱥᱚᱡᱷᱮ ᱛᱤᱧᱟᱹ᱾ ᱢᱤᱫ ᱨᱚᱠᱚᱢ ᱛᱮ ᱱᱚᱣᱟ ᱢᱮᱱ ᱦᱚᱪᱚᱭᱮᱫᱟ, ᱩᱱᱤ ᱡᱩᱫᱤ ᱤᱧᱮ ᱜᱚᱡᱮᱧ ᱨᱮᱦᱚᱸ, ᱤᱧ ᱫᱚᱧ ᱛᱮᱭᱟᱨ ᱜᱮᱭᱟ, ᱮᱱ ᱨᱮᱦᱚᱸ ᱩᱱᱤ ᱨᱮᱜᱮᱧ ᱵᱷᱚᱨᱥᱟᱜᱼᱟ᱾ ᱮᱱ ᱨᱮᱦᱚᱸ ᱤᱧᱟᱹᱜ ᱡᱤᱵᱚᱱ ᱫᱚ ᱪᱮᱫ ᱞᱮᱠᱟ ᱟᱡ ᱮ ᱠᱷᱚᱡᱚᱜ ᱠᱟᱱ ᱤᱥᱥᱚᱨ, ᱚᱱᱠᱟᱱᱟᱜ ᱡᱤᱭᱚᱱ ᱜᱤᱧ ᱠᱷᱮᱢᱟᱣᱟ᱾ ᱢᱤᱫ ᱞᱮᱠᱟᱛᱮ ᱛᱤᱨᱮ ᱱᱚᱣᱟ ᱤᱧ ᱯᱟᱲᱦᱟᱣ ᱧᱟᱢ ᱠᱮᱫᱟ, ᱟᱫᱚ ᱟᱫᱚᱢ ᱡᱚᱠᱷᱮᱡ ᱤᱧ ᱦᱩᱫᱤᱥᱟ, ᱩᱱᱟᱹᱜ ᱫᱩᱠ ᱥᱟᱦᱟᱣ ᱠᱟᱛᱮ ᱨᱮᱦᱚᱸ ᱪᱤᱠᱟᱛᱮ ᱱᱩᱭ ᱫᱚ ᱱᱚᱝᱠᱟᱭ ᱪᱤᱠᱟ ᱫᱟᱲᱮᱭᱟᱫᱟ? ᱯᱟᱥᱮᱡ ᱚᱱᱠᱟᱱᱟᱜ ᱯᱟᱹᱛᱭᱟᱹᱣ, ᱚᱱᱠᱟᱱᱟᱜ ᱵᱷᱚᱨᱥᱟ ᱤᱥᱥᱚᱨ ᱫᱚ ᱢᱤᱢᱤᱫ ᱦᱚᱲ ᱠᱚᱴᱷᱮᱱ, ᱡᱟᱦᱟᱸᱭ ᱫᱚ ᱤᱥᱥᱚᱨ ᱨᱮᱱ ᱠᱚ ᱢᱮᱛᱟᱜ ᱠᱟᱱ, ᱯᱟᱥᱮᱡ ᱚᱱᱟᱜᱮ ᱟᱸᱥ ᱮ ᱫᱚᱦᱚ ᱠᱟᱫᱟ᱾ ᱡᱚᱵ ᱫᱚ ᱪᱤᱠᱟᱛᱮ ᱱᱚᱝᱠᱟ ᱨᱚᱲ ᱫᱟᱲᱮᱭᱟᱫᱟ? ᱪᱤᱠᱟᱛᱮ ᱚᱱᱠᱟ ᱵᱷᱚᱨᱥᱟ ᱫᱚᱦᱚ ᱫᱟᱲᱮᱭᱟᱫᱟ? ᱯᱟᱥᱮᱡ ᱡᱚᱵ ᱡᱩᱫᱤ ᱱᱚᱝᱠᱟᱱᱟᱜ ᱡᱤᱭᱚᱱᱮ ᱠᱷᱮᱢᱟᱣ ᱠᱮᱫ ᱠᱷᱟᱡ, ᱛᱚᱵᱮ ᱫᱚ ᱯᱟᱥᱮᱡ ᱤᱥᱥᱚᱨ ᱫᱚ ᱟᱵᱚᱭ ᱪᱮᱫ ᱟᱵᱚᱱ ᱞᱟᱹᱜᱤᱫ ᱢᱮᱱᱫᱟ ᱡᱮ ᱟᱯᱮ ᱦᱚᱸ ᱱᱚᱝᱠᱟ ᱯᱮ ᱪᱤᱠᱟ ᱫᱟᱲᱮᱭᱟᱜᱼᱟ᱾ ᱢᱤᱫ ᱨᱚᱠᱚᱢ ᱛᱮ ᱡᱩᱫᱤ ᱡᱚᱵ ᱚᱱᱠᱟᱱᱟᱜ ᱡᱤᱭᱚᱱᱮ ᱢᱩᱥᱠᱤᱞ ᱚᱠᱛᱮ ᱨᱮᱦᱚᱸ ᱡᱩᱫᱤ ᱤᱥᱥᱚᱨ ᱥᱟᱶᱛᱮ ᱛᱟᱦᱮᱸ ᱠᱟᱱᱟᱭ ᱟᱨ ᱚᱠᱟᱴᱟᱜ ᱤᱥᱥᱚᱨ ᱥᱟᱶᱛᱮ ᱞᱟᱦᱟᱱᱛᱤ ᱨᱮᱭᱟᱜ ᱦᱩᱫᱤᱥ ᱵᱩᱫᱤᱥ ᱠᱚ ᱛᱟᱦᱮᱸ ᱠᱟᱱ ᱛᱟᱭᱟ, ᱚᱱᱟ ᱫᱚ ᱵᱟᱝ ᱵᱟᱹᱲᱤᱡ ᱞᱮᱱ ᱛᱟᱭᱟ, ᱟᱵᱚ ᱦᱚᱸ ᱯᱟᱥᱮᱡ ᱚᱱᱠᱟ ᱜᱮ ᱪᱤᱠᱟ ᱫᱟᱲᱮᱭᱟᱜ ᱜᱮᱭᱟ ᱵᱚᱱ᱾ ᱚᱱᱟ ᱤᱭᱟᱹᱛᱮ ᱚᱱᱟ ᱩᱫᱟᱦᱚᱨᱚᱱ ᱫᱚ ᱟᱵᱚ ᱞᱟᱹᱜᱤᱫ ᱮ ᱮᱢ ᱟᱠᱟᱫᱟ᱾ ᱟᱫᱚ ᱪᱮᱫ ᱞᱮᱠᱟᱛᱮ ᱚᱱᱟᱭ ᱪᱤᱠᱟ ᱠᱮᱫᱟ? ᱢᱤᱫᱴᱮᱡ ᱡᱤᱱᱤᱥ ᱦᱮᱱᱟᱜᱼᱟ, ᱟᱨ ᱚᱱᱟ ᱫᱚ ᱠᱟᱱᱟ ᱯᱟᱹᱛᱭᱟᱹᱣ, ᱵᱷᱚᱨᱥᱟ᱾ ᱯᱟᱹᱛᱭᱟᱹᱣ ᱜᱮ ᱢᱤᱫᱴᱮᱱ ᱱᱚᱝᱠᱟᱱᱟᱜ ᱡᱤᱱᱤᱥ ᱠᱟᱱᱟ, ᱚᱠᱟᱴᱟᱜ ᱫᱚ ᱡᱟᱦᱟᱸ ᱞᱮᱠᱟᱱᱟᱜ ᱜᱷᱟᱣ ᱠᱟᱱ, ᱡᱟᱦᱟᱸ ᱛᱤᱱᱟᱹᱜ ᱵᱷᱤᱛᱨᱤ ᱦᱟᱹᱵᱤᱡ ᱜᱷᱟᱣ ᱵᱚᱞᱚ ᱟᱠᱟᱱ, ᱚᱱᱛᱚᱨ ᱨᱮᱭᱟᱜ ᱜᱷᱟᱣ, ᱚᱱᱟ ᱠᱚᱭ ᱡᱩᱛ ᱫᱟᱲᱮᱭᱟᱜᱼᱟ᱾ ᱡᱟᱹᱨᱩᱲ ᱡᱚᱵ ᱞᱟᱹᱜᱤᱫ ᱫᱚ ᱟᱹᱰᱤ ᱩᱛᱟᱹᱨ ᱡᱤᱱᱤᱥ, ᱟᱹᱰᱤ ᱵᱷᱚᱭᱚᱝᱠᱚᱨ, ᱟᱹᱰᱤ ᱵᱷᱟᱵᱽᱱᱟ ᱨᱮᱭᱟᱜ ᱡᱤᱱᱤᱥ ᱠᱚ ᱦᱩᱭᱱᱟ ᱩᱱᱤᱭᱟᱜ ᱡᱤᱭᱚᱱ ᱨᱮ᱾ ᱯᱟᱥᱮᱡ ᱚᱠᱟ ᱠᱚ ᱡᱤᱱᱤᱥ ᱩᱱᱤ ᱞᱟᱹᱜᱤᱫ ᱦᱩᱭᱱᱟ, ᱚᱱᱟ ᱛᱮᱫᱚ ᱯᱟᱥᱮᱡ ᱵᱚᱱ ᱢᱮᱱ ᱫᱟᱲᱮᱭᱟᱜᱼᱟ, ᱫᱟᱜᱽ ᱫᱚ ᱛᱟᱦᱮᱸᱭᱮᱱ ᱛᱟᱭᱟ ᱡᱮ ᱱᱚᱝᱠᱟ ᱱᱚᱝᱠᱟ ᱦᱩᱭ ᱞᱮᱱᱟ ᱟᱢ ᱥᱚᱸᱜᱮ᱾ ᱢᱮᱱᱠᱷᱟᱱ ᱩᱱᱤᱭᱟᱜ ᱡᱤᱵᱚᱱ ᱫᱚ ᱫᱩᱵᱟᱨᱟ ᱛᱮ ᱤᱥᱥᱚᱨ ᱫᱚ ᱵᱮᱱᱟᱣ ᱨᱟᱠᱟᱵ ᱠᱮᱫᱟᱭ᱾ ᱟᱨ ᱪᱤᱠᱟᱛᱮ ᱵᱮᱱᱟᱣ ᱨᱟᱠᱟᱵ ᱠᱮᱫᱟᱭ? ᱮᱠᱮᱱ ᱢᱤᱫᱴᱮᱡ ᱠᱟᱨᱚᱱ ᱛᱟᱦᱮᱸ ᱠᱟᱱᱟ, ᱡᱚᱵ ᱫᱚ ᱤᱥᱥᱚᱨ ᱨᱮ ᱠᱷᱟᱹᱴᱤ ᱛᱮ ᱵᱷᱚᱨᱥᱟᱜ ᱠᱟᱱ ᱛᱟᱦᱮᱱᱟ᱾ ᱩᱱᱤ ᱨᱮᱱ ᱚᱲᱟᱜ ᱦᱚᱲ ᱥᱮ ᱩᱱᱤ ᱨᱮᱱ ᱜᱟᱛᱮ ᱠᱚᱫᱚ ᱱᱚᱣᱟ ᱵᱟᱠᱚ ᱪᱤᱠᱟ ᱫᱟᱲᱮᱭᱟᱫᱟ᱾ ᱮᱠᱮᱱ ᱡᱚᱵᱟᱜ ᱡᱤᱭᱚᱱ ᱵᱚᱱ ᱧᱮᱞ ᱮᱫᱟ, ᱚᱠᱟᱴᱟᱜ ᱫᱚ ᱩᱱᱤᱭᱮ ᱢᱮᱱᱮᱫ ᱠᱟᱱ, ᱢᱤᱫᱴᱮᱡ ᱡᱟᱭᱜᱟ ᱨᱮ ᱩᱱᱤ ᱨᱚᱲ ᱠᱮᱫᱟᱭ, "ᱤᱧᱤᱧ ᱵᱟᱰᱟᱭᱟ ᱟᱢ ᱫᱚ", ᱤᱥᱚᱨᱮ ᱢᱮᱛᱟᱣᱟᱭ ᱠᱟᱱᱟ, "ᱤᱧᱤᱧ ᱵᱟᱰᱟᱭᱟ ᱟᱢ ᱫᱚ ᱡᱚᱛᱚᱣᱟᱜ ᱜᱮᱢ ᱫᱟᱲᱮᱭᱟᱜᱼᱟ᱾ ᱟᱢᱟᱜ ᱡᱟᱦᱟᱱ ᱜᱚᱴᱟᱣᱟᱜ ᱜᱮ ᱵᱟᱝ ᱟᱠᱚᱴᱟᱜ ᱠᱟᱱᱟ᱾" ᱟᱹᱰᱤ ᱥᱟᱯᱷᱟ ᱥᱟᱹᱯᱷᱤ ᱱᱚᱣᱟ ᱠᱟᱛᱷᱟᱭ ᱢᱮᱱᱫᱟ ᱡᱮ ᱟᱢ ᱫᱚ ᱡᱚᱛᱚᱣᱟᱜ ᱮᱢ ᱪᱤᱠᱟ ᱫᱟᱲᱮᱭᱟᱜᱼᱟ᱾ ᱟᱨ ᱤᱧᱟᱹᱜ ᱢᱚᱱᱮ ᱨᱮᱭᱟᱜ, ᱤᱧᱟᱹᱜ ᱦᱩᱫᱤᱥ ᱵᱩᱫᱤᱥ ᱠᱚᱫᱚ ᱟᱢ ᱫᱚ ᱛᱤᱥ ᱨᱮᱜᱮ ᱡᱟᱦᱟᱸ ᱛᱤᱱᱟᱹᱜ ᱜᱮ ᱤᱧ ᱠᱩᱨᱩᱢᱩᱴᱩᱧ ᱩᱠᱩ ᱫᱟᱲᱮᱭᱟᱜ, ᱵᱟᱹᱧ ᱩᱠᱩ ᱫᱟᱲᱮᱭᱟᱜᱼᱟ᱾ ᱟᱢ ᱫᱚ ᱥᱟᱱᱟᱢᱟᱜ ᱮᱢ ᱵᱟᱰᱟᱭᱟ᱾ ᱫᱩᱞᱟᱹᱲᱤ ᱵᱚᱭᱦᱟ ᱟᱨ ᱢᱤᱥᱨᱟ ᱠᱚ, ᱜᱚ ᱵᱟᱵᱟ ᱠᱚ, ᱡᱩᱣᱟᱹᱱ ᱠᱚ, ᱟᱯᱮ ᱥᱟᱱᱟᱢ ᱠᱚ, ᱡᱩᱫᱤ ᱟᱢ ᱛᱮᱦᱮᱧ ᱟᱢᱟᱜ ᱢᱚᱱᱮ ᱨᱮ ᱡᱟᱦᱟᱱ ᱵᱟᱝ ᱡᱟᱦᱟᱱ ᱠᱟᱨᱚᱱ ᱛᱮ ᱡᱩᱫᱤ ᱢᱚᱱᱮ ᱨᱮ ᱟᱹᱰᱤ ᱠᱷᱟᱫ ᱵᱟᱫᱟᱣ ᱞᱮᱠᱟ ᱡᱩᱫᱤᱢ ᱟᱹᱭᱠᱟᱹᱣᱮᱫ ᱠᱟᱱ ᱠᱷᱟᱡ, ᱛᱚᱵᱮ ᱛᱮᱦᱮᱧᱟᱜ ᱠᱟᱛᱷᱟ ᱟᱢ ᱞᱟᱹᱜᱤᱫ ᱟᱹᱰᱤ ᱵᱷᱚᱨ ᱟᱱᱟᱜ ᱠᱟᱛᱷᱟ ᱦᱩᱭᱩᱜᱼᱟ᱾ ᱯᱟᱹᱦᱤᱞ ᱯᱨᱚᱛᱷᱚᱢ ᱨᱮ ᱱᱚᱰᱮ ᱠᱷᱚᱡ ᱚᱠᱟᱴᱟᱜ ᱵᱚᱱ ᱯᱟᱲᱦᱟᱣ ᱠᱮᱫ, ᱡᱚᱦᱚᱱ ᱚᱞ ᱟᱠᱟᱫ ᱵᱷᱟᱜᱮ ᱥᱚᱢᱵᱟᱫ 14 ᱦᱟᱹᱴᱤᱧ ᱨᱮᱱᱟᱜ ᱯᱟᱹᱦᱤᱞ ᱠᱟᱹᱞᱤ ᱠᱷᱚᱱ ᱛᱩᱨᱩᱭ ᱠᱟᱹᱞᱤ ᱦᱟᱹᱵᱤᱡ, ᱚᱸᱰᱮ ᱠᱷᱚᱡ ᱯᱟᱹᱦᱤᱞ ᱦᱤᱥᱥᱟᱹ ᱵᱚᱱ ᱟᱸᱡᱚᱢᱟ, ᱟᱨ ᱚᱱᱟ ᱫᱚ ᱦᱩᱭᱩᱜ ᱠᱟᱱᱟ ᱵᱚᱛᱚᱨ ᱠᱷᱚᱡ ᱵᱟᱧᱪᱟᱜ ᱨᱮᱭᱟᱜ ᱦᱚᱨ᱾ ᱵᱚᱛᱚᱨ ᱠᱷᱚᱡ ᱵᱟᱧᱪᱟᱜ ᱨᱮᱭᱟᱜ ᱦᱚᱨ᱾ ᱯᱟᱹᱦᱤᱞᱟᱜ ᱠᱟᱹᱞᱤ ᱨᱮ ᱪᱮᱫ ᱞᱮᱠᱟ ᱡᱤᱥᱩᱭ ᱢᱮᱱ ᱠᱮᱫ, "ᱟᱯᱮᱭᱟᱜ ᱢᱚᱱ ᱫᱚ ᱟᱞᱚ ᱠᱷᱟᱫᱵᱟᱫᱟᱜ ᱛᱟᱯᱮ ᱢᱟ᱾ ᱤᱥᱥᱚᱨ ᱨᱮ ᱯᱟᱹᱛᱭᱟᱹᱜ ᱯᱮ ᱟᱨ ᱤᱧ ᱨᱮᱦᱚᱸ ᱯᱟᱹᱛᱭᱟᱹᱣ ᱟᱠᱟᱭ ᱛᱟᱦᱮᱱ ᱯᱮ᱾" ᱟᱯᱮᱭᱟᱜ ᱢᱚᱱ ᱫᱚ ᱟᱞᱚ ᱠᱷᱟᱫᱵᱟᱫᱟᱣ ᱛᱟᱯᱮ ᱢᱟ᱾ ᱪᱮᱫ ᱠᱟᱱᱟ ᱯᱚᱨᱤᱥᱛᱷᱤᱛᱤ? ᱪᱮᱫ ᱦᱩᱭ ᱞᱮᱱᱟ? ᱱᱚᱣᱟ ᱠᱚ ᱠᱟᱛᱷᱟ ᱵᱩᱡᱷᱟᱹᱣ ᱞᱟᱹᱜᱤᱫ ᱛᱮ ᱯᱟᱥᱮᱡ ᱡᱚᱦᱚᱱ ᱚᱞ ᱟᱠᱟᱫ ᱵᱷᱟᱜᱮ ᱥᱚᱢᱵᱟᱫ ᱚᱱᱟ ᱨᱮᱭᱟᱜ 13 ᱦᱟᱹᱴᱤᱧ ᱨᱮᱵᱚᱱ ᱯᱟᱲᱦᱟᱣ ᱞᱮᱠᱷᱟᱡ ᱛᱷᱚᱲᱟ ᱜᱟᱱ ᱵᱚᱱ ᱵᱩᱡᱷᱟᱹᱣ ᱧᱟᱢᱟ ᱪᱮᱫ ᱦᱩᱭ ᱞᱮᱱᱟ᱾ ᱟᱫᱚ ᱱᱤᱛᱚᱜ ᱫᱚ ᱵᱟᱵᱚᱱ ᱯᱟᱲᱦᱟᱣᱟ, ᱢᱮᱱᱠᱷᱟᱱ ᱱᱚᱰᱮ 13 ᱦᱟᱹᱴᱤᱧ ᱨᱮ ᱪᱮᱫ ᱪᱮᱫ ᱠᱚ ᱢᱮᱱᱟᱜᱼᱟ, ᱛᱷᱚᱲᱟ ᱛᱷᱚᱲᱤ ᱡᱤᱱᱤᱥ ᱤᱧ ᱞᱟᱹᱭᱮᱫ ᱛᱟᱵᱚᱱᱟ, ᱡᱮᱢᱚᱱ ᱱᱚᱣᱟ ᱠᱚ ᱠᱟᱛᱷᱟ ᱵᱚᱱ ᱵᱩᱡᱷᱟᱹᱣ ᱫᱟᱲᱮᱭᱟᱜ᱾ 13 ᱦᱟᱹᱴᱤᱧ ᱨᱮ, 13 ᱦᱟᱹᱴᱤᱧ ᱨᱮ ᱯᱨᱚᱵᱷᱩ ᱡᱤᱥᱩ ᱢᱟᱹᱥᱤ ᱫᱚ ᱟᱡᱨᱮᱱ ᱪᱮᱞᱟ ᱠᱚ ᱥᱟᱶᱛᱮ ᱜᱟᱞᱢᱟᱨᱟᱜ ᱠᱟᱱ ᱛᱟᱦᱮᱸᱱᱟ᱾ ᱟᱨ ᱢᱤᱫᱴᱮᱡ ᱯᱚᱨᱚᱵᱽ ᱠᱚ ᱢᱟᱱᱟᱣ ᱠᱮᱫᱟ, ᱦᱤᱱᱫᱤ ᱛᱮᱠᱚ ᱢᱮᱱᱫᱟ ᱯᱷᱟᱥᱟ ᱠᱟ ᱯᱚᱨᱵᱽ, ᱯᱟᱥᱮᱡ ᱦᱚᱲ ᱛᱮᱫᱚ ᱯᱟᱥᱮᱡ ᱯᱟᱥᱠᱟ ᱯᱚᱨᱚᱵᱽ ᱵᱚᱱ ᱢᱮᱱ ᱫᱟᱲᱮᱭᱟᱜᱼᱟ᱾ ᱱᱤᱛ ᱜᱮ ᱡᱤᱥᱩ ᱟᱨ ᱩᱱᱤ ᱨᱮᱱ ᱪᱮᱞᱟ ᱠᱚᱫᱚ ᱯᱟᱥᱠᱟ ᱯᱚᱨᱚᱵᱽ ᱠᱚ ᱢᱟᱱᱟᱣ ᱠᱮᱫᱟ᱾ ᱟᱨ ᱱᱚᱣᱟ ᱠᱚ ᱯᱚᱨᱚᱵᱽ ᱢᱟᱱᱟᱣ ᱠᱮᱫ ᱛᱮ ᱵᱚᱱ ᱵᱩᱡᱷᱟᱹᱣᱮᱫ ᱠᱟᱱ ᱜᱮᱭᱟ ᱪᱮᱫ ᱞᱮᱠᱟᱱᱟᱜ ᱯᱚᱨᱤᱥᱛᱷᱤᱛᱤ ᱦᱮᱱᱟᱜ, ᱪᱮᱫ ᱞᱮᱠᱟᱱᱟᱜ ᱨᱟᱹᱥᱠᱟᱹ ᱨᱮᱱᱟᱜ ᱢᱤᱫᱴᱮᱡ ᱥᱚᱢᱚᱭ ᱦᱮᱱᱟᱜᱼᱟ᱾ ᱢᱤᱫᱴᱮᱡ ᱟᱹᱰᱤ, ᱵᱚᱞᱮ ᱵᱷᱚᱡᱽ ᱡᱚᱢ ᱠᱟᱛᱮ ᱫᱚ ᱪᱮᱫ ᱞᱮᱠᱟ ᱟᱹᱭᱠᱟᱹᱜᱼᱟ? ᱮᱠᱫᱚᱢ ᱟᱹᱰᱤ ᱥᱩᱠ ᱟᱹᱭᱠᱟᱹᱜᱼᱟ, ᱟᱹᱰᱤ ᱨᱟᱹᱥᱠᱟᱹ ᱢᱚᱱᱮᱨᱮ ᱟᱴᱠᱟᱨ ᱧᱟᱢᱚᱜᱼᱟ᱾ ᱟᱨ ᱤᱱᱟᱹ ᱛᱟᱭᱚᱢ ᱡᱤᱥᱩ ᱢᱟᱹᱥᱤ ᱫᱚ ᱪᱮᱫ ᱮ ᱪᱤᱠᱟᱹ ᱟᱠᱟᱫᱟ? ᱡᱤᱥᱩ ᱫᱚ ᱢᱤᱫᱴᱮᱡ ᱜᱟᱢᱪᱷᱟᱭ ᱦᱟᱛᱟᱣ ᱠᱮᱫᱟ ᱟᱨ ᱟᱡᱨᱮᱱ ᱪᱮᱞᱟ ᱠᱚᱣᱟᱜ ᱡᱟᱸᱜᱟᱭ ᱟᱹᱨᱩᱵ ᱥᱟᱯᱷᱟ ᱠᱮᱫᱟ ᱟᱨ ᱚᱱᱟ ᱜᱟᱢᱪᱷᱟ ᱛᱮ ᱡᱚᱰ ᱮᱫ ᱠᱟᱱ ᱛᱟᱦᱮᱱᱟ᱾ ᱟᱡᱨᱮᱱ ᱪᱮᱞᱟ ᱠᱚ, ᱡᱤᱥᱩ ᱢᱟᱹᱥᱤ ᱪᱮᱞᱟ ᱠᱚᱣᱟᱜ ᱡᱟᱸᱜᱟᱭ ᱟᱹᱨᱩᱵ ᱥᱟᱯᱷᱟ ᱠᱮᱫᱟᱭ ᱟᱨᱮ ᱜᱟᱢᱪᱷᱟ ᱛᱮ ᱢᱚᱡᱽ ᱛᱮ ᱡᱚᱫ ᱠᱮᱫ ᱛᱟᱠᱚᱣᱟᱭ᱾ ᱤᱱᱟᱹ ᱛᱟᱭᱚᱢ ᱱᱚᱣᱟ ᱠᱚ ᱦᱩᱭ ᱠᱟᱛᱮ ᱛᱚᱵᱮ ᱯᱨᱚᱵᱷᱩ ᱡᱤᱥᱩ ᱢᱟᱹᱥᱤ ᱫᱚ ᱢᱤᱫᱴᱮᱡ ᱟᱹᱰᱤ ᱢᱟᱨᱟᱝ ᱢᱤᱫᱴᱮᱡ ᱫᱷᱟᱢᱟᱠᱟ ᱞᱮᱠᱟᱱᱟᱜ ᱡᱤᱱᱤᱥ ᱮ ᱨᱚᱲ ᱠᱮᱫᱟ᱾ ᱪᱮᱫ ᱮ ᱨᱚᱲ ᱠᱮᱫᱟ? ᱯᱨᱚᱵᱷᱩ ᱡᱤᱥᱩ ᱢᱟᱹᱥᱤ ᱫᱚ ᱢᱤᱫᱴᱮᱡ ᱠᱟᱛᱷᱟᱭ ᱨᱚᱲ ᱠᱮᱫᱟ, ᱚᱠᱟᱴᱟᱜ ᱫᱚ ᱢᱤᱫᱴᱮᱡ ᱟᱹᱰᱤ ᱢᱟᱨᱟᱝ ᱡᱷᱟᱴᱠᱟ ᱯᱟᱲᱟᱣᱟᱫ ᱠᱚᱣᱟ ᱪᱮᱞᱟ ᱠᱚ᱾ ᱡᱤᱥᱩ ᱢᱟᱹᱥᱤ ᱫᱚ ᱱᱚᱣᱟ ᱩᱱᱠᱩ ᱪᱮᱞᱟ ᱠᱚ ᱞᱟᱹᱭᱟᱫ ᱠᱚᱣᱟᱭ ᱡᱮ ᱢᱤᱫᱴᱮᱡ ᱱᱚᱰᱮ ᱢᱮᱱᱟᱭᱟ ᱡᱟᱦᱟᱸᱭ ᱫᱚ ᱤᱧᱮ ᱫᱷᱳᱠᱟᱭ ᱤᱢᱟᱹᱧᱟ᱾ 21 ᱠᱟᱹᱞᱤ ᱠᱷᱚᱱ 30 ᱠᱟᱹᱞᱤ ᱦᱟᱹᱵᱤᱡ ᱱᱚᱣᱟ ᱫᱚ ᱵᱚᱱ ᱯᱟᱲᱦᱟᱣ ᱞᱮᱠᱷᱟᱱ ᱚᱸᱰᱮ ᱵᱚᱱ ᱵᱟᱰᱟᱭ ᱧᱟᱢᱟ᱾ ᱞᱮᱠᱤᱱ ᱱᱤᱭᱟᱹ ᱢᱚᱛᱚ ᱫᱚ ᱵᱟᱝ ᱡᱮ ᱢᱤᱫ ᱦᱚᱲ ᱫᱚ ᱱᱟᱦᱟᱜ ᱤᱧ ᱨᱮ ᱯᱟᱹᱛᱭᱟᱹᱜ ᱠᱟᱱ ᱚᱱᱟ ᱥᱚᱫᱚᱨ ᱫᱟᱭ, ᱢᱮᱱᱠᱷᱟᱱ ᱚᱱᱟ ᱯᱟᱹᱛᱭᱟᱹᱣ ᱫᱚ ᱨᱟᱹᱯᱩᱫᱟᱭ, ᱩᱱᱤ ᱫᱚ ᱫᱷᱳᱠᱟᱭ ᱤᱢᱟᱹᱧᱟ᱾ ᱟᱨ ᱩᱱᱤ ᱫᱚ ᱱᱚᱣᱟ ᱦᱚᱸ ᱢᱮᱱ ᱠᱮᱫᱟᱭ ᱡᱮ ᱟᱨ ᱛᱷᱚᱲᱟ ᱜᱷᱟᱹᱲᱤᱡ ᱟᱯᱮ ᱛᱩᱞᱩᱡ ᱢᱤᱱᱟᱹᱧᱟ, ᱤᱥᱠᱮ ᱵᱟᱫ, ᱤᱱᱟᱹ ᱵᱟᱫ ᱤᱧ ᱫᱚ ᱟᱯᱮ ᱠᱷᱚᱡ ᱫᱚᱧ ᱥᱟᱺᱜᱤᱧᱚᱜᱼᱟ, ᱟᱯᱮ ᱫᱚᱧ ᱵᱟᱹᱜᱤ ᱯᱮᱭᱟ᱾ ᱟᱫᱚ ᱛᱤᱨᱮ ᱱᱚᱣᱟ ᱠᱚ ᱠᱟᱛᱷᱟᱭ ᱨᱚᱲ ᱠᱮᱫ ᱠᱷᱟᱡ, ᱯᱨᱚᱵᱷᱩ ᱡᱤᱥᱩ ᱢᱟᱹᱥᱤ ᱟᱨ ᱢᱤᱫᱴᱮᱡ ᱠᱟᱛᱷᱟᱭ ᱨᱚᱲ ᱫᱟᱭ ᱟᱨ ᱢᱮᱱ ᱠᱮᱫᱟᱭ ᱡᱮ ᱟᱯᱮ ᱵᱟᱯᱮ ᱵᱟᱰᱟᱭᱟ, ᱢᱮᱱᱠᱷᱟᱱ ᱟᱯᱮ ᱠᱚ ᱢᱩᱫᱽᱨᱮ ᱯᱟᱛᱨᱟᱥ ᱢᱮᱱᱟᱭᱟ, ᱡᱟᱦᱟᱸᱭ ᱫᱚ ᱤᱧᱮ ᱵᱟᱝᱜᱤᱧᱟ, ᱤᱧᱟᱜ ᱮ ᱤᱱᱠᱟᱨᱟ᱾ ᱯᱨᱚᱵᱷᱩ ᱡᱤᱥᱩ ᱢᱟᱹᱥᱤᱭᱟᱜ ᱱᱚᱣᱟ ᱠᱚ ᱠᱟᱛᱷᱟ ᱟᱸᱡᱚᱢ ᱠᱟᱛᱮ ᱡᱚᱛᱚ ᱦᱚᱲᱟᱜ ᱢᱚᱱᱮ ᱫᱚ ᱨᱟᱹᱯᱩᱫ ᱮᱱ ᱛᱟᱠᱚᱣᱟ, ᱫᱩᱠ ᱨᱮᱠᱚ ᱪᱟᱞᱟᱣ ᱮᱱᱟ᱾ ᱩᱱᱠᱩᱣᱟᱜ ᱚᱠᱟᱴᱟᱜ ᱠᱚᱱᱯᱷᱤᱰᱮᱱᱥ ᱛᱟᱦᱮᱸ ᱠᱟᱱ ᱛᱟᱠᱚᱣᱟ, ᱚᱱᱟ ᱫᱚ ᱥᱟᱱᱟᱢ ᱨᱟᱹᱯᱩᱫ ᱪᱟᱵᱟᱭᱮᱱ ᱛᱟᱠᱚᱣᱟ᱾ ᱟᱨ ᱱᱚᱜᱼᱚᱭ ᱱᱚᱝᱠᱟᱱᱟᱜ ᱥᱛᱷᱤᱛᱤ ᱛᱟᱦᱮᱸ ᱠᱟᱱᱟ, ᱱᱚᱜᱼᱚᱭ ᱱᱚᱣᱟ ᱯᱚᱨᱤᱥᱛᱷᱤᱛᱤ ᱛᱟᱦᱮᱸ ᱠᱟᱱᱟ᱾ ᱟᱨ ᱚᱱᱟ ᱤᱭᱟᱹᱛᱮ 14 ᱦᱟᱹᱴᱤᱧ ᱨᱮ ᱯᱨᱚᱵᱷᱩ ᱡᱤᱥᱩ ᱢᱟᱹᱥᱤ ᱫᱚ ᱱᱚᱝᱠᱟᱱᱟᱜ ᱠᱟᱛᱷᱟ ᱨᱚᱲ ᱛᱮ ᱮᱦᱚᱵ ᱠᱮᱫᱟᱭ, "ᱟᱯᱮᱭᱟᱜ ᱢᱚᱱ ᱫᱚ ᱟᱞᱚ ᱠᱷᱟᱫᱽᱵᱟᱫᱟᱜ ᱛᱟᱯᱮ ᱢᱟ᱾" ᱢᱤᱫᱴᱮᱡ ᱟᱹᱰᱤ ᱟᱸᱥ ᱮᱢᱚᱜ ᱞᱮᱠᱟᱱᱟᱜ ᱠᱟᱛᱷᱟ ᱯᱨᱚᱵᱷᱩ ᱡᱤᱥᱩ ᱢᱟᱹᱥᱤ ᱱᱚᱰᱮ ᱨᱚᱲ ᱠᱮᱫᱟᱭ᱾ ᱠᱚᱴᱷᱤᱱ ᱥᱚᱢᱚᱭ ᱨᱮᱭᱟᱜ ᱥᱟᱢᱱᱟ ᱱᱚᱰᱮ ᱵᱚᱱ ᱧᱮᱞ ᱫᱟᱲᱮᱭᱟᱜᱼᱟ᱾ ᱟᱵᱚ ᱥᱟᱱᱟᱢ ᱦᱚᱲ ᱜᱮ ᱱᱚᱣᱟ ᱫᱤᱥᱟᱹ ᱫᱚᱦᱚᱭ ᱡᱟᱹᱨᱩᱲ ᱠᱟᱱ ᱛᱟᱵᱚᱱᱟ ᱡᱮ ᱟᱵᱚ ᱡᱚᱛᱚ ᱦᱚᱲᱟᱜ ᱡᱤᱭᱚᱱ ᱨᱮ ᱢᱤᱫᱴᱮᱡ ᱠᱚᱴᱷᱤᱱ ᱥᱚᱢᱚᱭ ᱫᱚ ᱦᱤᱡᱩᱜᱼᱟ, ᱢᱩᱥᱠᱤᱞ ᱚᱠᱛᱮ ᱫᱚ ᱦᱮᱡ ᱛᱮᱜᱮ ᱦᱤᱡᱩᱜᱼᱟ, ᱪᱟᱦᱮ ᱵᱚᱱ ᱯᱟᱹᱛᱭᱟᱹᱜ ᱥᱮ ᱵᱟᱝ᱾ ᱡᱤᱥᱩ ᱢᱟᱹᱥᱤ ᱨᱮᱱ ᱪᱮᱞᱟ ᱠᱚ ᱛᱤᱨᱮ ᱱᱟᱣ ᱨᱮ, ᱞᱟᱹᱣᱠᱟᱹ ᱨᱮᱠᱚ ᱢᱤᱫ ᱛᱮᱠᱚ ᱯᱟᱨᱚᱢᱚᱜ ᱠᱟᱱ ᱛᱟᱦᱮᱱᱟ, ᱢᱤᱫᱴᱮᱡ ᱡᱷᱤᱞ ᱠᱚ ᱯᱟᱨᱚᱢᱮᱫ ᱠᱟᱱ ᱛᱟᱦᱮᱱᱟ, ᱩᱱ ᱚᱠᱛᱮ ᱨᱮᱦᱚᱸ ᱵᱤᱨᱵᱟᱶ ᱦᱮᱡ ᱮᱱᱟ, ᱦᱚᱭ ᱫᱟᱜ ᱦᱮᱡ ᱮᱱᱟ, ᱟᱨ ᱚᱱᱟ ᱞᱟᱹᱣᱠᱟᱹ ᱫᱚ ᱩᱱᱩᱢᱚᱜ ᱠᱟᱱ ᱛᱟᱦᱮᱱᱟ᱾ ᱪᱮᱞᱟ ᱠᱚ ᱥᱟᱶᱛᱮ ᱡᱤᱥᱩ ᱛᱟᱦᱮᱸ ᱠᱟᱱ ᱜᱮᱭᱟ, ᱢᱤᱫ ᱛᱮᱠᱚ ᱛᱟᱦᱮᱸ ᱠᱟᱱᱟ, ᱮᱱ ᱨᱮᱦᱚᱸ ᱱᱚᱣᱟ ᱢᱩᱥᱠᱤᱞᱟᱜ ᱦᱮᱡ ᱮᱱᱟ᱾ ᱟᱹᱰᱤ ᱩᱛᱟᱹᱨ ᱥᱚᱢᱚᱭ ᱟᱵᱚ ᱫᱚᱵᱚᱱ ᱦᱩᱫᱤᱥᱟ, "ᱚ, ᱡᱤᱥᱩ ᱢᱟ ᱢᱮᱱᱟᱭ ᱜᱮ, ᱟᱞᱮᱭᱟᱜ ᱜᱷᱟᱨᱚᱸᱡᱽ ᱥᱟᱶᱛᱮ, ᱤᱧ ᱥᱟᱶᱛᱮ ᱡᱤᱥᱩ ᱢᱟ ᱢᱮᱱᱟᱭ ᱜᱮ, ᱚᱱᱟ ᱫᱚ ᱢᱩᱥᱠᱤᱞᱟᱜ ᱫᱚ ᱵᱟᱝ ᱦᱤᱡᱩᱜᱼᱟ᱾" ᱢᱮᱱᱠᱷᱟᱱ ᱚᱱᱠᱟ ᱠᱟᱛᱷᱟ ᱫᱚ ᱵᱟᱝ ᱠᱟᱱᱟ, ᱫᱩᱞᱟᱹᱲᱤᱭᱟᱹ ᱠᱚ᱾ ᱟᱵᱚ ᱡᱚᱛᱚ ᱦᱚᱲᱟᱜ ᱡᱤᱭᱚᱱ ᱨᱮ ᱢᱩᱥᱠᱤᱞᱟᱜ ᱫᱚ, ᱪᱟᱦᱮ ᱡᱤᱥᱩ ᱥᱚᱸᱜᱮ ᱛᱮ ᱢᱮᱱᱟᱭ ᱥᱮ ᱪᱟᱦᱮ ᱡᱤᱥᱩ ᱵᱟᱵᱚᱱ ᱵᱟᱰᱟᱭ ᱠᱟᱫᱮ, ᱢᱩᱥᱠᱤᱞᱟᱜ ᱫᱚ ᱦᱮᱡ ᱛᱮᱜᱮ ᱦᱤᱡᱩᱜᱼᱟ᱾ ᱟᱵᱚ ᱫᱤᱥᱟᱹ ᱦᱩᱭᱩᱜ ᱛᱟᱵᱚᱱᱟ, ᱛᱤᱨᱮ ᱢᱩᱥᱠᱤᱞ ᱚᱠᱛᱮ ᱦᱤᱡᱩᱜ ᱠᱟᱱᱟ, ᱛᱚᱵᱮ ᱤᱥᱥᱚᱨ ᱨᱮᱱ ᱜᱤᱫᱽᱨᱟᱹ ᱠᱚᱣᱟᱜ, ᱡᱟᱦᱟᱸᱭ ᱫᱚ ᱤᱥᱥᱚᱨ ᱨᱮᱱ ᱜᱤᱫᱽᱨᱟᱹ ᱠᱚ ᱠᱟᱱ ᱠᱷᱟᱡ, ᱩᱱᱠᱩ ᱵᱤᱰᱟᱹᱣ ᱨᱮ ᱯᱟᱲᱟᱣ ᱚᱠᱛᱮ ᱨᱮ ᱪᱮᱫ ᱞᱮᱠᱟ ᱠᱚ ᱛᱟᱦᱮᱱᱟ? ᱟᱞᱚᱵᱚᱱ ᱦᱤᱲᱤᱧ ᱢᱟ, ᱯᱨᱚᱵᱷᱩ ᱡᱤᱥᱩ ᱢᱟᱹᱥᱤ ᱛᱤᱨᱮ ᱱᱚᱣᱟ ᱫᱷᱟᱹᱨᱛᱤ ᱨᱮ ᱛᱟᱦᱮᱸ ᱠᱟᱱᱟ, ᱢᱤᱫ ᱛᱟᱞᱟ ᱟᱡᱨᱮᱱ ᱪᱮᱞᱟ ᱠᱚ ᱡᱟᱦᱟᱸᱭ ᱠᱚ ᱟᱸᱡᱚᱢᱮᱫ ᱠᱟᱱ ᱛᱟᱦᱮᱱᱟ, ᱩᱱᱠᱩ ᱦᱚᱸ ᱢᱮᱛᱟᱣᱟᱜ ᱠᱚᱣᱟᱭ, ᱱᱚᱣᱟ ᱵᱩᱡᱷᱟᱹᱣᱟᱜ ᱠᱚᱣᱟᱭ ᱡᱮ ᱤᱥᱥᱚᱨ ᱨᱮᱱ ᱜᱤᱫᱽᱨᱟᱹ ᱠᱚ ᱥᱟᱶᱛᱮ ᱢᱩᱥᱠᱤᱞᱟᱜ ᱫᱚ ᱦᱩᱭᱩᱜ ᱜᱮᱭᱟ, ᱚᱱᱟ ᱫᱚ ᱱᱤᱴ ᱠᱟᱱᱟ᱾ ᱡᱚᱦᱚᱱ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ 16 ᱦᱟᱹᱴᱤᱧ ᱨᱮᱱᱟᱜ 33 ᱠᱟᱹᱞᱤ ᱨᱮ ᱱᱚᱣᱟ ᱚᱞ ᱟᱠᱟᱱᱟ᱾ ᱪᱮᱫ ᱚᱞ ᱟᱠᱟᱱᱟ? ᱤᱧ ᱫᱚ ᱱᱚᱣᱟ ᱠᱚᱧ ᱞᱟᱹᱭᱟᱫ ᱯᱮᱭᱟ, ᱡᱮᱢᱚᱱ ᱤᱧ ᱛᱩᱞᱩᱡ ᱢᱤᱫ ᱟᱠᱟᱱ ᱯᱮ ᱛᱟᱦᱮᱱ ᱛᱮ ᱢᱚᱱ ᱨᱮ ᱥᱩᱞᱩᱠ ᱯᱮ ᱧᱟᱢ᱾ ᱪᱮᱫ ᱢᱮᱱ ᱠᱮᱫᱟ? ᱪᱮᱫ ᱠᱚᱧ ᱢᱮᱱ ᱮᱫᱟ? ᱢᱮᱱᱫᱟᱭ, ᱱᱚᱣᱟ ᱫᱷᱟᱹᱨᱛᱤ ᱨᱮ ᱟᱯᱮ ᱫᱚ ᱦᱟᱨᱠᱮᱛ ᱟᱨ ᱥᱟᱥᱮᱛ ᱨᱮ ᱢᱮᱱᱟᱜ ᱯᱮᱭᱟ᱾ ᱪᱮᱫ ᱨᱮ ᱢᱮᱱᱟᱜ ᱯᱮᱭᱟ? ᱦᱟᱨᱠᱮᱛ ᱟᱨ ᱥᱟᱥᱮᱛ ᱨᱮ ᱢᱮᱱᱟᱜ ᱯᱮᱭᱟ᱾ ᱢᱮᱱᱠᱷᱟᱱ ᱠᱷᱟᱹᱛᱤᱨᱚᱜ ᱯᱮ, ᱤᱧ ᱜᱮ ᱫᱷᱟᱹᱨᱛᱤ ᱫᱚᱧ ᱡᱤᱛᱟᱹᱣ ᱟᱠᱟᱫᱟ᱾ ᱦᱟᱨᱠᱮᱛ ᱟᱨ ᱥᱟᱥᱮᱛ ᱫᱚ ᱢᱮᱱᱟᱜ ᱜᱮᱭᱟ᱾ ᱟᱡᱨᱮᱱ ᱪᱮᱞᱟ ᱠᱚ ᱢᱮᱛᱟ ᱠᱚ ᱠᱟᱱᱟ, ᱡᱟᱦᱟᱸᱭ ᱩᱱᱤ ᱠᱚ ᱯᱟᱸᱡᱟᱭᱮᱫᱮ ᱠᱟᱱ, ᱩᱱᱠᱩ ᱥᱟᱱᱟᱢ ᱦᱚᱲᱮ ᱢᱮᱛᱟ ᱠᱚ ᱠᱟᱱᱟ, ᱯᱷᱤᱭᱩᱪᱟᱨ ᱨᱮ ᱥᱮ ᱱᱤᱭᱟᱹ ᱠᱚ ᱥᱚᱢᱚᱭ ᱨᱮ ᱡᱟᱦᱟᱸᱭ ᱜᱮ ᱤᱥᱥᱚᱨ ᱨᱮ ᱠᱚ ᱵᱷᱚᱨᱥᱟᱣ ᱠᱟᱱ, ᱡᱚᱛᱚ ᱦᱚᱲᱮ ᱢᱮᱛᱟ ᱠᱚ ᱠᱟᱱᱟ᱾ ᱟᱨ ᱪᱤᱠᱟᱹᱛᱮᱵᱚᱱ ᱦᱤᱲᱤᱧ ᱫᱟᱲᱮᱭᱟᱜᱼᱟ? ᱡᱚᱵᱟᱜ ᱯᱩᱛᱷᱤ ᱨᱮᱦᱚᱸ ᱛᱤᱨᱮᱵᱚᱱ ᱯᱟᱲᱦᱟᱣ ᱞᱮᱠᱷᱟᱡ, ᱱᱚᱰᱮ ᱢᱮᱱᱫᱟᱭ, ᱡᱚᱵᱟᱜ ᱯᱩᱛᱷᱤ, ᱚᱱᱟ ᱨᱮᱭᱟᱜ 14 ᱦᱟᱹᱴᱤᱧ ᱨᱮᱱᱟᱜ ᱯᱟᱹᱦᱤᱞ ᱠᱟᱹᱞᱤ, ᱪᱮᱫ ᱢᱮᱱᱫᱟᱭ? ᱢᱟᱭ ᱡᱤᱣᱟᱜ ᱠᱩᱠᱷᱤ ᱨᱮ ᱡᱟᱱᱟᱢ ᱟᱠᱟᱱ ᱢᱟᱱᱣᱟ ᱫᱚ ᱛᱷᱚᱲᱟ ᱫᱤᱱ ᱞᱟᱹᱜᱤᱫ ᱠᱟᱱᱟᱭ, ᱩᱱᱤ ᱫᱚ ᱡᱟᱞᱟ ᱛᱮ ᱯᱮᱨᱮᱡ ᱜᱮᱭᱟ᱾ ᱢᱟᱱᱣᱟ ᱫᱚ ᱡᱟᱦᱟᱸᱭ ᱡᱟᱱᱟᱢ ᱟᱠᱟᱱᱟᱭ, ᱡᱟᱦᱟᱸᱭᱟᱜ ᱠᱩᱠᱷᱤ ᱠᱷᱚᱱ ᱜᱮ ᱡᱟᱱᱟᱢ ᱟᱠᱟᱱᱟᱭ, ᱩᱱᱤᱭᱟᱜ ᱡᱤᱭᱚᱱ ᱫᱚ, ᱢᱟᱱᱣᱟ ᱫᱚ ᱛᱷᱚᱲᱟ ᱫᱤᱱ ᱞᱟᱹᱜᱤᱫ ᱠᱟᱱᱟᱭ᱾ ᱟᱹᱰᱤ ᱩᱛᱟᱹᱨ ᱦᱚᱲ ᱱᱚᱣᱟ ᱫᱷᱟᱹᱨᱛᱤ ᱨᱮ ᱛᱤᱱᱟᱹᱜ ᱵᱚᱪᱷᱚᱨ ᱪᱚ ᱡᱟᱭᱡᱩᱜᱽ ᱦᱟᱹᱵᱤᱡ ᱛᱟᱦᱮᱱ ᱥᱟᱱᱟᱭᱮᱫ ᱠᱚᱣᱟ᱾ ᱟᱞᱚᱵᱚᱱ ᱦᱤᱲᱤᱧ, ᱟᱵᱚ ᱥᱟᱱᱟᱢ ᱦᱚᱲᱟᱜ ᱡᱤᱭᱚᱱ ᱫᱚ ᱛᱷᱚᱲᱟ ᱫᱤᱱ ᱞᱟᱹᱜᱤᱫ ᱜᱮ ᱦᱮᱱᱟᱜᱼᱟ᱾ ᱟᱨ ᱚᱱᱟ ᱦᱚᱸ ᱪᱮᱫ ᱛᱮ ᱯᱮᱨᱮᱡ ᱜᱮᱭᱟ? ᱩᱱᱤ ᱫᱚ ᱡᱟᱞᱟ ᱛᱮᱭᱮ ᱯᱮᱨᱮᱡ ᱜᱮᱭᱟ᱾ ᱡᱚᱵᱟᱜ ᱯᱩᱛᱷᱤ ᱨᱮᱜᱮ 5 ᱦᱟᱹᱴᱤᱧ ᱨᱮᱱᱟᱜ 7 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱦᱚᱸ ᱱᱚᱣᱟ ᱠᱟᱛᱷᱟᱭ ᱱᱚᱝᱠᱟ ᱞᱮᱠᱟᱛᱮ ᱢᱮᱱ ᱦᱚᱪᱚᱭᱮᱫᱟ᱾ ᱢᱮᱱᱫᱟᱭ, ᱪᱮᱫ ᱞᱮᱠᱟ ᱥᱮᱸᱜᱮᱞ ᱫᱚ ᱪᱚᱴ ᱥᱮᱫ ᱯᱟᱹᱥᱤᱨᱚᱜ, ᱚᱱᱠᱟ ᱜᱮ ᱫᱩᱠ ᱡᱚᱢ ᱞᱟᱹᱜᱤᱫ ᱢᱟᱱᱣᱟ ᱫᱚᱭ ᱡᱟᱱᱟᱢᱚᱜ ᱠᱟᱱᱟ᱾ ᱡᱩᱫᱤ ᱤᱧᱤᱧ ᱡᱟᱱᱟᱢ ᱟᱠᱟᱱ ᱠᱟᱱ ᱠᱷᱟᱡ ᱱᱚᱣᱟ ᱫᱷᱟᱹᱨᱛᱤ ᱨᱮ, ᱛᱚᱵᱮ ᱫᱚ ᱫᱩᱠ ᱡᱚᱢ ᱞᱟᱹᱜᱤᱫ ᱜᱤᱧ ᱡᱟᱱᱟᱢ ᱟᱠᱟᱱᱟ, ᱱᱚᱣᱟ ᱠᱷᱟᱹᱴᱤ ᱛᱮ ᱵᱟᱰᱟᱭ ᱡᱟᱹᱨᱩᱲ ᱠᱟᱱ ᱛᱤᱧᱟᱹ᱾ ᱟᱢ ᱡᱩᱫᱤ ᱱᱚᱣᱟ ᱫᱷᱟᱹᱨᱛᱤ ᱨᱮᱢ ᱦᱮᱡ ᱠᱟᱱ ᱠᱷᱟᱡ, ᱛᱚᱵᱮ ᱫᱚ ᱫᱩᱠ ᱡᱚᱢ ᱞᱟᱹᱜᱤᱫ ᱜᱮ ᱱᱚᱣᱟ ᱫᱷᱟᱹᱨᱛᱤ ᱨᱮᱢ ᱡᱟᱱᱟᱢ ᱟᱠᱟᱱᱟ᱾ ᱱᱚᱣᱟ ᱠᱚ ᱠᱟᱛᱷᱟ ᱟᱵᱚᱭ ᱫᱤᱥᱟᱹ ᱦᱚᱪᱚᱭᱮᱫ ᱵᱚᱱ ᱠᱟᱱᱟ᱾ ᱡᱩᱫᱤ ᱤᱥᱥᱚᱨ ᱵᱚᱱ ᱵᱟᱰᱟᱭ ᱠᱟᱫᱮ ᱠᱷᱟᱡ, ᱡᱩᱫᱤ ᱵᱟᱭᱵᱮᱞ ᱵᱚᱱ ᱯᱟᱲᱦᱟᱣ ᱠᱟᱜ ᱠᱷᱟᱡ, ᱟᱞᱚ ᱵᱚᱱ ᱦᱤᱲᱤᱧ ᱢᱟ ᱡᱮ ᱵᱤᱰᱟᱹᱣ ᱢᱟᱱᱣᱟ ᱡᱤᱭᱚᱱ ᱨᱮᱭᱟᱜ ᱦᱤᱥᱥᱟ ᱠᱟᱱᱟ, ᱢᱟᱱᱣᱟ ᱡᱤᱭᱚᱱ ᱨᱮᱭᱟᱜ ᱵᱷᱟᱜᱽ ᱠᱟᱱᱟ᱾ ᱢᱩᱥᱠᱤᱞᱟᱜ ᱠᱚᱫᱚ ᱢᱟᱱᱣᱟ ᱡᱤᱭᱚᱱ ᱨᱮᱭᱟᱜ ᱵᱷᱟᱜᱽ ᱠᱟᱱᱟ, ᱫᱩᱠ ᱠᱚᱫᱚ ᱢᱟᱱᱣᱟ ᱡᱤᱭᱚᱱ ᱨᱮᱭᱟᱜ ᱵᱷᱟᱜᱽ ᱠᱟᱱᱟ, ᱨᱩᱣᱟᱹ ᱦᱟᱹᱥᱩ ᱜᱩᱡᱩᱜ, ᱱᱚᱣᱟ ᱠᱚᱫᱚ ᱢᱟᱱᱣᱟ ᱡᱤᱭᱚᱱ ᱨᱮᱭᱟᱜ ᱵᱷᱟᱜᱽ ᱠᱟᱱᱟ᱾ ᱥᱟᱹᱨᱤᱭᱟᱜ ᱨᱮ ᱱᱚᱣᱟ ᱫᱷᱟᱹᱨᱛᱤ ᱨᱮ ᱟᱹᱰᱤ ᱩᱛᱟᱹᱨ ᱦᱚᱲ ᱱᱚᱣᱟ ᱫᱷᱟᱹᱨᱛᱤ ᱨᱮᱭᱟᱜ ᱡᱤᱭᱚᱱ ᱨᱮ ᱟᱭᱢᱟ ᱨᱚᱠᱚᱢ ᱛᱮ ᱟᱹᱰᱤ ᱢᱟᱨᱟᱝ ᱢᱟᱨᱟᱝ ᱢᱩᱥᱠᱤᱞᱟᱜ ᱠᱚ ᱥᱟᱢᱱᱟ ᱦᱩᱭᱩᱜ ᱠᱟᱱ ᱛᱟᱠᱚᱣᱟ᱾ ᱟᱹᱰᱤ ᱟᱭᱢᱟ ᱨᱚᱠᱚᱢ ᱨᱮᱱᱟᱜ ᱵᱤᱰᱟᱹᱣ ᱠᱚᱨᱮ ᱠᱚ ᱯᱟᱨᱚᱢᱚᱜ ᱠᱟᱱᱟ᱾ ᱢᱤᱫᱴᱮᱡ ᱟᱹᱰᱤ ᱥᱟᱫᱷᱟᱨᱚᱱ ᱥᱟᱹᱨᱤᱭᱟᱜ ᱫᱚ ᱱᱤᱭᱟᱹ ᱠᱟᱱᱟ ᱡᱮ ᱢᱩᱥᱠᱤᱞ ᱚᱠᱛᱮ ᱫᱚ ᱦᱤᱡᱩᱜ ᱜᱮᱭᱟ᱾ ᱟᱫᱚ ᱡᱤᱥᱩᱭ ᱢᱮᱱ ᱟᱠᱟᱫᱟ᱾ ᱥᱩᱞᱩᱠ ᱨᱮᱭᱟᱜ ᱥᱚᱢᱵᱷᱟᱣᱱᱟ, ᱱᱚᱣᱟ ᱠᱚ ᱥᱟᱱᱟᱢᱟᱜ ᱢᱮᱱᱟᱜ ᱜᱮᱭᱟ, ᱢᱮᱱᱠᱷᱟᱱ ᱮᱱ ᱨᱮᱦᱚᱸ ᱟᱵᱚᱣᱟᱜ ᱥᱟᱱᱟᱢ ᱢᱩᱥᱠᱤᱞᱟᱜ ᱠᱚ ᱛᱟᱞᱟᱨᱮ ᱟᱵᱚ ᱥᱩᱞᱩᱠ ᱵᱚᱱ ᱧᱟᱢ ᱫᱟᱲᱮᱭᱟᱜᱼᱟ᱾ ᱱᱚᱰᱮ ᱢᱤᱫᱴᱮᱡ ᱟᱹᱰᱤ ᱢᱚᱡᱽ ᱠᱟᱛᱷᱟ ᱚᱞ ᱟᱠᱟᱱᱟ᱾ ᱪᱮᱫ ᱚᱞ ᱟᱠᱟᱱᱟ? ᱟᱯᱮᱭᱟᱜ ᱢᱚᱱ ᱫᱚ ᱟᱞᱚ ᱠᱷᱟᱫᱽᱵᱟᱫᱟᱜ ᱛᱟᱯᱮ ᱢᱟ, ᱟᱞᱚ, ᱟᱞᱚ ᱠᱷᱟᱫᱽᱵᱟᱫᱟᱜ ᱛᱟᱯᱮ ᱢᱟ᱾ ᱱᱚᱣᱟ ᱥᱚᱵᱫᱚ ᱟᱞᱚ ᱟᱢᱟᱜ ᱟᱨ ᱤᱧᱟᱹᱜ ᱡᱤᱭᱚᱱ ᱨᱮ ᱚᱠᱟᱴᱟᱜ ᱢᱩᱥᱠᱤᱞᱟᱜ ᱨᱮᱵᱚᱱ ᱯᱟᱲᱟᱣ ᱠᱟᱱ, ᱚᱱᱟ ᱢᱩᱥᱠᱤᱞ ᱨᱮ ᱪᱮᱫ ᱞᱮᱠᱟᱛᱮ ᱢᱩᱥᱠᱤᱞ ᱠᱷᱚᱡ ᱩᱰᱩᱠᱚᱜ ᱦᱩᱭᱩᱜᱼᱟ, ᱢᱩᱥᱠᱤᱞ ᱠᱷᱚᱡ ᱵᱟᱧᱪᱟᱣ ᱦᱩᱭᱩᱜᱼᱟ, ᱚᱱᱟ ᱞᱟᱹᱜᱤᱫ ᱛᱮ ᱢᱤᱫᱴᱮᱡ ᱟᱸᱥ ᱨᱮᱱᱟᱜ ᱠᱟᱛᱷᱟ ᱢᱮᱱᱟᱜᱼᱟ᱾ ᱟᱞᱚ᱾ ᱟᱵᱚ ᱢᱤᱫᱴᱮᱡ, ᱴᱷᱤᱠ ᱜᱮᱭᱟ, ᱵᱷᱟᱵᱽᱱᱟ ᱨᱮ, ᱢᱩᱥᱠᱤᱞ ᱨᱮ, ᱫᱩᱠ ᱨᱮ ᱯᱟᱲᱟᱣ ᱠᱟᱛᱮ ᱛᱷᱤᱨ ᱠᱟᱛᱮ ᱛᱟᱦᱮᱱ ᱞᱟᱹᱜᱤᱫ ᱫᱚ ᱵᱟᱹᱱᱩᱜ ᱵᱚᱱᱟ᱾ ᱤᱥᱚᱨ ᱫᱚ ᱟᱵᱚ ᱱᱚᱣᱟ ᱢᱮᱱ ᱠᱟᱛᱮ ᱫᱚ ᱵᱟᱭ ᱦᱚᱦᱚ ᱟᱠᱟᱫ ᱵᱚᱱᱟ ᱡᱮ ᱟᱵᱚᱣᱟᱜ ᱡᱤᱭᱚᱱ ᱱᱚᱥᱴᱚ ᱥᱮᱫ ᱪᱟᱞᱟᱜ ᱠᱟᱱᱟ, ᱟᱫᱚ ᱢᱟ ᱠᱚᱭᱚᱜ ᱠᱟᱜ ᱢᱮ ᱟᱨ ᱱᱚᱥᱴᱚ ᱦᱚᱪᱚᱱᱟᱜ ᱜᱮ᱾ ᱠᱷᱟᱹᱞᱤ ᱠᱚᱭᱚᱜ ᱵᱟᱲᱟᱭ ᱞᱟᱹᱜᱤᱫ ᱛᱮᱫᱚ ᱵᱟᱭ ᱦᱚᱦᱚ ᱟᱠᱟᱫ ᱵᱚᱱᱟ᱾ ᱤᱥᱚᱨ ᱫᱚ ᱟᱹᱰᱤ ᱩᱛᱟᱹᱨ ᱠᱟᱛᱷᱟ ᱢᱮᱱ ᱠᱟᱫᱟ, ᱚᱠᱟᱴᱟᱜ ᱨᱮ ᱱᱚᱣᱟ ᱢᱮᱱᱫᱟᱭ ᱡᱮ ᱟᱯᱮᱭᱟᱜ ᱥᱟᱱᱟᱢ ᱱᱮᱦᱚᱨ ᱠᱚ, ᱠᱚᱭ ᱡᱚᱝ ᱠᱚ ᱫᱮ ᱯᱨᱚᱵᱷᱩ ᱴᱷᱮᱱ ᱟᱹᱜᱩᱭ ᱯᱮ᱾ ᱢᱟᱛᱷᱟᱭ ᱚᱞ ᱠᱟᱫ ᱵᱷᱟᱜᱤ ᱥᱚᱢᱵᱟᱫ, ᱚᱱᱟ ᱨᱮᱭᱟᱜ 11 ᱦᱟᱹᱴᱤᱧ ᱨᱮᱱᱟᱜ 28 ᱠᱟᱹᱞᱤ ᱨᱮᱦᱚᱸ ᱵᱚᱱ ᱯᱟᱲᱦᱟᱣ ᱠᱟᱫᱟ, ᱮ ᱞᱟᱸᱜᱟ ᱟᱨ ᱵᱚᱡᱷᱟ ᱛᱮᱯᱮ ᱛᱮᱱ ᱟᱠᱟᱱ, ᱤᱧ ᱴᱷᱮᱱ ᱦᱤᱡᱩᱜ ᱯᱮ, ᱡᱤᱨᱟᱹᱣᱤᱧ ᱮᱢᱟ ᱯᱮᱭᱟ᱾ ᱤᱱᱟᱹ ᱠᱟᱛᱮ ᱟᱨᱦᱚᱸ ᱤᱥᱚᱨᱟᱜ ᱠᱟᱛᱷᱟ ᱨᱮ ᱱᱚᱣᱟᱭ ᱢᱮᱱ ᱠᱟᱫᱟ, ᱟᱢᱟᱜ ᱥᱟᱱᱟᱢ ᱫᱟᱹᱱᱫᱤ ᱠᱚ, ᱟᱢᱟᱜ ᱪᱤᱱᱛᱟᱹ ᱠᱚ ᱤᱧ ᱴᱷᱮᱱ ᱞᱟᱫᱤ ᱠᱟᱜ ᱯᱮ᱾ ᱫᱩᱞᱟᱹᱲᱤᱭᱟᱹ ᱠᱚ, ᱵᱚᱛᱚᱨ ᱠᱷᱚᱡ ᱵᱟᱧᱪᱟᱜ ᱞᱟᱹᱜᱤᱫ ᱡᱚᱛᱚ ᱠᱷᱚᱡ ᱥᱚᱨᱚᱥ ᱛᱟᱹᱨᱤᱠᱟ ᱱᱤᱭᱟᱹ ᱠᱟᱱ ᱜᱮᱭᱟ ᱡᱮ ᱡᱤᱥᱩᱣᱟᱜ ᱛᱤᱨᱮ ᱡᱤᱢᱟᱹᱜ ᱵᱚᱱ᱾ ᱡᱤᱥᱩᱣᱟᱜ ᱛᱤᱨᱮ ᱡᱤᱢᱟᱹᱜ ᱢᱮ᱾ ᱟᱯᱱᱟᱨᱟᱜ ᱡᱤᱭᱚᱱ ᱡᱤᱥᱩᱣᱟᱜ ᱛᱤᱨᱮ ᱡᱤᱢᱟᱹᱜ ᱠᱟᱜ ᱢᱮ᱾ ᱛᱚᱵᱮ ᱮᱱᱮᱡ ᱵᱟᱧᱪᱟᱣ ᱫᱚ ᱢᱮᱱᱟᱜᱼᱟ, ᱛᱚᱵᱮ ᱮᱱᱮᱡ ᱥᱩᱞᱩᱠ ᱫᱚ ᱢᱮᱱᱟᱜᱼᱟ᱾ ᱫᱷᱟᱹᱨᱛᱤ ᱨᱮ ᱪᱮᱫ ᱦᱩᱭᱩᱜ ᱠᱟᱱᱟ, ᱦᱚᱲ ᱪᱮᱫ ᱠᱚ ᱥᱚᱞᱦᱟ ᱠᱚ ᱮᱢ ᱫᱟ, ᱚᱱᱟᱨᱮ ᱥᱩᱨᱚᱠᱪᱷᱟ ᱫᱚ ᱵᱟᱹᱱᱩᱜᱼᱟ, ᱚᱱᱟᱨᱮ ᱵᱟᱧᱪᱟᱣ ᱫᱚ ᱵᱟᱹᱱᱩᱜᱼᱟ᱾ ᱢᱮᱱᱠᱷᱟᱱ ᱮᱠᱮᱱ ᱡᱤᱥᱩᱣᱟᱜ ᱡᱟᱸᱜᱟ ᱵᱩᱴᱟᱹ ᱴᱷᱮᱱ, ᱮᱠᱮᱱ ᱡᱤᱥᱩ ᱨᱮ ᱵᱷᱚᱨᱥᱟ ᱨᱮᱜᱮ, ᱡᱤᱥᱩ ᱨᱮ ᱡᱟᱦᱟᱸᱭ ᱠᱚ ᱵᱷᱚᱨᱥᱟᱜ ᱠᱟᱱ, ᱩᱱᱠᱩ ᱜᱮ ᱚᱱᱟ ᱡᱤᱨᱟᱹᱣ ᱠᱚ ᱧᱟᱢ ᱫᱟᱲᱮᱭᱟᱜᱼᱟ᱾ ᱟᱹᱰᱤ ᱩᱛᱟᱹᱨ ᱥᱚᱢᱚᱭ ᱢᱩᱥᱠᱤᱞᱟᱜ ᱢᱟ ᱡᱚᱛᱚ ᱜᱷᱟᱨᱚᱸᱡᱽ ᱨᱮᱜᱮ ᱢᱮᱱᱟᱜᱼᱟ, ᱵᱚᱛᱚᱨᱟᱜ ᱢᱟ ᱡᱚᱛᱚ ᱜᱷᱟᱨᱚᱸᱡᱽ ᱨᱮᱜᱮ ᱢᱮᱱᱟᱜᱼᱟ, ᱪᱤᱱᱛᱟᱹ ᱢᱟ ᱡᱚᱛᱚ ᱜᱷᱟᱨᱚᱸᱡᱽ ᱨᱮᱜᱮ ᱢᱮᱱᱟᱜᱼᱟ᱾ ᱟᱹᱰᱤ ᱩᱛᱟᱹᱨ ᱥᱚᱢᱚᱭ ᱡᱤᱵᱚᱱ ᱫᱚ ᱱᱚᱣᱟ ᱠᱟᱨᱚᱱ ᱛᱮ ᱵᱚᱨᱵᱟᱫᱚᱜ ᱠᱟᱱᱟ, ᱮᱱᱛᱮ ᱤᱥᱥᱚᱨ ᱨᱮ, ᱡᱟᱦᱟᱸᱭ ᱫᱚ ᱥᱤᱥᱤᱨᱡᱟᱹᱣᱤᱡ ᱠᱟᱱᱟᱭ, ᱡᱟᱦᱟᱸᱭ ᱫᱚ ᱵᱟᱵᱟᱧᱪᱟᱣᱤᱡ ᱠᱟᱱᱟᱭ, ᱩᱱᱤ ᱴᱷᱮᱱ ᱵᱷᱚᱨᱥᱟᱜ ᱞᱟᱹᱜᱤᱫ ᱛᱮ ᱟᱵᱚ ᱵᱟᱵᱚᱱ ᱞᱟᱦᱟᱜ ᱠᱟᱱᱟ᱾ ᱫᱮᱞᱟ, ᱛᱤᱦᱤᱧ ᱢᱤᱫᱴᱮᱡ ᱱᱤᱨᱱᱚᱭ ᱵᱚᱱ ᱦᱟᱛᱟᱣᱟ, ᱢᱤᱫᱴᱮᱡ ᱵᱚᱱ ᱜᱚᱴᱟᱭᱟ᱾ ᱡᱟᱦᱟᱸ ᱞᱮᱠᱟᱱᱟᱜ ᱜᱮ ᱵᱚᱛᱚᱨᱟᱜ ᱠᱟᱱᱟ, ᱡᱟᱦᱟᱸ ᱞᱮᱠᱟᱱᱟᱜ ᱜᱮ ᱪᱤᱱᱛᱟᱹ ᱢᱮᱱᱟᱜᱼᱟ, ᱱᱚᱣᱟ ᱠᱚᱨᱮ ᱫᱚ ᱟᱵᱚᱣᱟᱜ ᱡᱤᱭᱚᱱ ᱫᱚ ᱟᱞᱚᱵᱚᱱ ᱡᱤᱢᱟᱹᱭ ᱢᱟ᱾ ᱮᱱᱛᱮ ᱱᱚᱣᱟ ᱠᱚᱫᱚ, ᱱᱚᱣᱟ ᱵᱚᱛᱚᱨ ᱥᱮ ᱪᱤᱱᱛᱟᱹ, ᱱᱚᱣᱟ ᱠᱚᱫᱚ ᱟᱵᱚᱣᱟᱜ ᱡᱤᱭᱚᱱᱮ ᱵᱚᱨᱵᱟᱫ ᱛᱟᱵᱚᱱᱟ᱾ ᱫᱮᱞᱟ, ᱤᱥᱥᱚᱨ ᱨᱮᱵᱚᱱ ᱵᱷᱚᱨᱥᱟᱜᱼᱟ, ᱚᱠᱚᱭ ᱫᱚ ᱟᱵᱚᱣᱟᱜ ᱢᱚᱱᱮ ᱚᱱᱛᱚᱨ ᱠᱷᱚᱡ ᱵᱚᱛᱚᱨ ᱟᱨ ᱪᱤᱱᱛᱟᱹ ᱠᱚᱫᱚ ᱩᱰᱩᱠ ᱜᱤᱰᱤ ᱠᱟᱜᱼᱟ᱾ ᱫᱮᱞᱟ, ᱟᱯᱱᱟᱨᱟᱜ ᱵᱚᱛᱚᱨ, ᱟᱯᱱᱟᱨᱟᱜ ᱪᱤᱱᱛᱟᱹ ᱡᱤᱥᱩ ᱴᱷᱮᱱ ᱵᱚᱱ ᱟᱹᱜᱩᱭ ᱢᱟ᱾ ᱟᱨ ᱩᱱᱤ ᱡᱤᱥᱩ ᱜᱮ ᱚᱱᱟ ᱵᱚᱛᱚᱨ ᱚᱪᱚᱜ ᱠᱟᱛᱮ ᱥᱩᱞᱩᱠ ᱮ ᱯᱮᱨᱮᱡ ᱵᱚᱱᱟ᱾ ᱥᱩᱞᱩᱠ ᱛᱮ ᱟᱵᱚᱭᱮ ᱡᱤᱨᱟᱹᱣ ᱦᱚᱪᱚ ᱵᱚᱱᱟ᱾ ᱤᱥᱚᱨ ᱵᱟᱵᱟ ᱱᱤᱭᱟᱹ ᱦᱩᱰᱤᱧ ᱠᱟᱛᱷᱟ ᱛᱮ ᱟᱵᱚᱭ ᱵᱷᱚᱨ ᱵᱚᱱ ᱢᱟ᱾ ᱛᱤᱦᱤᱧ ᱱᱚᱣᱟ ᱨᱮᱭᱟᱜ ᱯᱟᱹᱦᱤᱞ ᱦᱤᱥᱥᱟᱹ ᱵᱚᱱ ᱧᱮᱞ ᱠᱮᱫᱟ, ᱫᱟᱨᱟᱭ ᱫᱚᱢ ᱱᱟᱦᱟᱜ ᱱᱚᱣᱟ ᱠᱷᱚᱡ ᱞᱟᱦᱟ ᱟᱨᱦᱚᱸ ᱵᱚᱱ ᱪᱮᱫᱟ᱾ ᱫᱮᱞᱟ ᱵᱚᱱ ᱠᱚᱭᱟ, ᱰᱮᱜ ᱰᱮᱜ ᱠᱚᱭ ᱡᱚᱝ ᱥᱮᱞᱮᱫ ᱟᱯᱱᱟᱨᱟᱜ ᱡᱤᱭᱚᱱ ᱤᱥᱚᱨᱟᱜ ᱛᱤ ᱨᱮᱵᱚᱱ ᱡᱤᱢᱟᱹᱭᱟ᱾ ᱥᱟᱱᱟᱢ ᱫᱟᱲᱮᱭᱟᱱ ᱪᱚᱴ ᱥᱮᱨᱢᱟ ᱨᱮ ᱢᱮᱱᱟᱢ ᱡᱤᱣᱮᱫ ᱤᱥᱚᱨ ᱵᱟᱵᱟ, ᱵᱟᱵᱟᱧᱪᱟᱣᱤᱡ, ᱵᱚᱛᱚᱨ ᱠᱚ ᱚᱪᱚᱜ ᱫᱟᱲᱮᱭᱟᱜ ᱟᱢ ᱯᱨᱚᱵᱷᱩ, ᱱᱚᱣᱟ ᱟᱞᱮ ᱞᱮ ᱯᱟᱹᱛᱭᱟᱹᱜ ᱠᱟᱱᱟ᱾ ᱡᱟᱹᱨᱩᱲ ᱟᱞᱮᱭᱟᱜ ᱡᱤᱭᱚᱱ ᱨᱮ ᱛᱤᱦᱤᱧ ᱦᱚᱸ ᱯᱟᱥᱮ ᱟᱹᱰᱤ ᱩᱛᱟᱹᱨ ᱜᱷᱟᱨᱚᱸᱡᱽ ᱨᱮ ᱟᱭᱢᱟ ᱨᱚᱠᱚᱢ ᱛᱮ ᱞᱟᱸᱜᱟ, ᱟᱭᱢᱟ ᱨᱚᱠᱚᱢ ᱛᱮ ᱪᱤᱱᱛᱟᱹ ᱟᱨ ᱵᱚᱛᱚᱨ ᱨᱮ ᱢᱮᱱᱟᱜ ᱞᱮᱭᱟ᱾ ᱯᱨᱚᱵᱷᱩ, ᱟᱢᱮᱢ ᱢᱮᱱ ᱠᱟᱫᱟ ᱢᱤᱫᱴᱮᱡ ᱟᱸᱥ ᱨᱮᱱᱟᱜ ᱠᱟᱛᱷᱟ, ᱡᱮ ᱢᱚᱱᱮ ᱨᱮ ᱟᱞᱚ ᱯᱮ ᱠᱷᱟᱫ ᱵᱟᱫᱟᱜᱼᱟ᱾ ᱤᱧ ᱢᱤᱱᱟᱹᱧᱟ᱾ ᱯᱨᱚᱵᱷᱩ, ᱱᱤᱭᱟᱹ ᱠᱚ ᱠᱟᱛᱷᱟ ᱦᱚᱛᱮ ᱛᱮ ᱚᱠᱟ ᱠᱚ ᱟᱸᱥ ᱟᱨ ᱵᱷᱚᱨᱥᱟ ᱞᱮ ᱧᱟᱢ ᱟᱠᱟᱫᱟ, ᱚᱠᱟ ᱠᱚ ᱪᱤᱪᱤᱫ ᱟᱞᱮ ᱟᱸᱡᱚᱢ ᱟᱠᱟᱫᱟ, ᱫᱮ ᱚᱱᱟ ᱠᱚ ᱟᱸᱡᱚᱢ ᱨᱮ, ᱚᱱᱟ ᱠᱚ ᱟᱛᱟᱝ ᱨᱮ ᱟᱢ ᱜᱮ ᱟᱞᱮᱢ ᱜᱚᱲᱚ ᱞᱮᱭᱟ ᱟᱨᱮᱢ ᱟᱹᱭᱩᱨ ᱞᱮᱭᱟ, ᱡᱮ ᱯᱨᱚᱵᱷᱩ, ᱟᱞᱮᱭᱟᱜ ᱜᱷᱟᱨᱚᱸᱡᱽ ᱠᱷᱚᱡ, ᱟᱞᱮᱭᱟᱜ ᱡᱤᱵᱚᱱ ᱠᱷᱚᱡ ᱥᱟᱱᱟᱢ ᱞᱮᱠᱟᱱᱟᱜ ᱵᱚᱛᱚᱨ ᱠᱚ ᱪᱟᱵᱟ ᱩᱛᱟᱹᱨᱚᱜ ᱟᱨ ᱟᱢ ᱨᱮ ᱵᱷᱚᱨᱥᱟ ᱞᱮ ᱪᱮᱫ᱾ ᱟᱨ ᱡᱟᱦᱟᱸ ᱛᱤ ᱨᱮᱜᱮ ᱢᱩᱥᱠᱤᱞᱟᱜ ᱠᱚ ᱦᱤᱡᱩᱜ, ᱩᱱᱨᱮ ᱯᱨᱚᱵᱷᱩ ᱟᱢ ᱥᱮᱫ ᱞᱮ ᱠᱚᱭᱚᱜ ᱫᱟᱲᱮᱭᱟᱜᱼᱟ, ᱟᱢ ᱨᱮ ᱞᱮ ᱡᱤᱢᱟᱹ ᱫᱟᱲᱮᱭᱟᱜᱼᱟ᱾ ᱮᱱᱛᱮ ᱟᱹᱰᱤ ᱩᱛᱟᱹᱨ ᱜᱷᱟᱨᱚᱸᱡᱽ ᱵᱚᱛᱚᱨ ᱡᱟᱞᱟᱛᱮ ᱪᱟᱵᱟᱣ ᱠᱟᱱᱟ, ᱱᱚᱥᱴᱚ ᱠᱟᱱᱟ᱾ ᱯᱨᱚᱵᱷᱩ, ᱚᱱᱟ ᱟᱞᱮ ᱫᱚ ᱵᱟᱞᱮ ᱠᱷᱚᱡᱚᱜ ᱠᱟᱱᱟ᱾ ᱟᱢᱟᱜ ᱛᱤ ᱨᱮᱞᱮ ᱡᱤᱢᱟᱹᱜ ᱠᱟᱱᱟ᱾ ᱟᱞᱮᱭᱟᱜ ᱫᱤᱥᱚᱢ ᱠᱚ ᱵᱷᱚᱨ ᱠᱟᱛᱟᱞᱮᱢ ᱯᱨᱚᱵᱷᱩ᱾ ᱟᱞᱮᱭᱟᱜ ᱥᱚᱢᱟᱡᱽ ᱨᱮ ᱚᱠᱟ ᱠᱚ ᱵᱚᱛᱚᱨ ᱢᱮᱱᱟᱜᱼᱟ, ᱚᱱᱟ ᱠᱚ ᱵᱚᱛᱚᱨᱮᱢ ᱪᱟᱵᱟᱭᱟ᱾ ᱯᱨᱚᱵᱷᱩ, ᱫᱮ ᱟᱢ ᱜᱮ ᱟᱢᱟᱜ ᱡᱤᱣᱮᱫ ᱠᱟᱛᱷᱟ ᱠᱚ ᱦᱚᱛᱮ ᱛᱮ ᱟᱞᱮ ᱠᱚ ᱢᱤᱢᱤᱫ ᱠᱚ ᱥᱟᱶᱛᱮ ᱟᱢᱮᱢ ᱛᱟᱦᱮᱱᱟ ᱟᱨᱮᱢ ᱜᱚᱲᱚ ᱟᱞᱮᱭᱟ᱾ ᱯᱨᱚᱵᱷᱩ, ᱟᱢ ᱴᱷᱮᱱ ᱞᱮ ᱡᱤᱢᱟᱹᱜ ᱠᱟᱱᱟ᱾ ᱱᱤᱭᱟᱹ ᱦᱩᱰᱤᱧ ᱱᱮᱦᱚᱨ ᱠᱚᱭ ᱡᱚᱝ ᱞᱮ ᱠᱚᱭᱮᱜ ᱠᱟᱱᱟ ᱵᱟᱵᱟᱧᱪᱟᱣᱤᱡ ᱯᱨᱚᱵᱷᱩ ᱡᱤᱥᱩ ᱢᱟᱥᱤ ᱧᱩᱛᱩᱢ ᱛᱮ, ᱟᱢᱮᱱ᱾ ᱟᱨ ᱢᱤᱫ ᱫᱚᱢ ᱟᱯᱮ ᱡᱚᱛᱚ ᱠᱚ ᱡᱚᱦᱟᱨ᱾ ᱯᱨᱚᱵᱷᱩ ᱡᱤᱥᱩ ᱢᱟᱥᱤ ᱥᱟᱶᱛᱮ ᱛᱟᱲᱟᱢ ᱯᱮ ᱟᱨ ᱤᱥᱚᱨᱟᱜ ᱥᱟᱱᱟ ᱜᱮ ᱯᱩᱨᱟᱹᱣ ᱞᱟᱹᱜᱤᱫ ᱛᱮ ᱡᱟᱣᱜᱮ ᱠᱩᱨᱩᱢᱩᱴᱩᱭ ᱛᱟᱵᱚᱱ ᱯᱮ᱾ ᱡᱚᱛᱚ᱾